ᱱᱚᱣᱟ ᱞᱟᱠᱪᱟᱨ ᱟᱠᱷᱲᱟ ᱛᱮ ᱯᱳᱭᱞᱳ ᱨᱮᱞᱤᱧ ᱱᱮᱦᱚᱨᱮᱫ ᱠᱤᱱᱟ ᱠᱨᱤᱥᱱᱟ ᱦᱟᱸᱥᱫᱟ, ᱥᱟᱶᱛᱟ ᱥᱩᱥᱟᱹᱨᱤᱭᱟᱹ, ᱡᱷᱟᱲᱠᱷᱚᱸᱰ ᱯᱚᱱᱚᱛ ᱠᱷᱚᱱ ᱠᱤᱱ ᱦᱮᱡ ᱥᱮᱴᱮᱨ ᱟᱠᱟᱱᱟ᱾ ᱱᱩᱠᱤᱱ ᱫᱚ ᱟᱵᱚᱣᱟᱜ ᱥᱤᱧᱚᱛ ᱫᱤᱥᱚᱢ ᱨᱮᱱᱟᱝ ᱦᱚᱠ ᱟᱹᱭᱫᱟᱹᱨᱤ ᱟᱹᱰᱤ ᱪᱮᱦᱨᱟ ᱠᱤᱱ ᱵᱟᱲᱟᱭ ᱟᱠᱟᱫᱼᱟ᱾ ᱱᱩᱠᱤᱱ ᱴᱷᱮᱱ ᱠᱷᱚᱱ ᱠᱟᱱᱦᱮᱲ ᱠᱟᱛᱮ ᱵᱚ ᱟᱸᱡᱚᱢ ᱥᱟᱰᱮᱭᱟ᱾ ᱟᱨ ᱡᱷᱟᱲᱠᱷᱚᱸᱰ ᱯᱚᱱᱚᱛ ᱨᱮ ᱟᱵᱚᱣᱟᱜ ᱡᱟᱦᱟᱸ ᱯᱚᱸᱪᱢᱤ ᱚᱱᱩᱥᱩᱪᱤ ᱠᱚ ᱢᱮᱱᱮᱜᱼᱟ, ᱯᱷᱤᱯᱛᱷ ᱥᱤᱰᱩᱞ ᱮᱨᱤᱭᱟ ᱨᱮ ᱪᱮᱫ ᱞᱮᱠᱟ ᱟᱵᱚᱣᱟᱜ ᱦᱚᱠ ᱢᱮᱱᱟᱜᱼᱟ, ᱱᱚᱣᱟ ᱠᱚᱠᱤᱱ ᱞᱟᱠᱪᱟᱨ ᱥᱟᱰᱮᱭᱟᱵᱚᱱᱟ᱾ ᱛᱚᱵᱮ ᱠᱨᱤᱥᱱᱟ ᱜᱚᱢᱠᱮ, ᱟᱹᱰᱤ ᱩᱥᱟᱹᱨᱟ ᱟᱹᱵᱤᱱᱟᱜ ᱜᱟᱞᱚᱪ ᱵᱤᱱ ᱮᱛᱚᱦᱚᱵᱟ᱾ ᱟᱹᱰᱤ ᱟᱹᱰᱤ ᱥᱟᱨᱦᱟᱣ᱾ ᱱᱚᱣᱟ ᱠᱟᱹᱢᱤ ᱦᱚᱨᱟ ᱞᱟᱹᱣᱲᱤᱭᱟᱹ ᱠᱤᱱ, ᱟᱨ ᱚᱱᱟ ᱥᱟᱶᱛᱮ ᱡᱮᱛᱮ ᱠᱷᱚᱱ ᱞᱟᱦᱟᱛᱮ ᱛᱮᱦᱮᱧ ᱱᱚᱣᱟ ᱢᱚᱧᱪᱚ ᱥᱟᱡᱟᱣ ᱟᱠᱟᱫ ᱟᱥᱮᱠᱟ ᱨᱟᱭᱨᱚᱝᱯᱩᱨ ᱠᱟᱹᱢᱤᱭᱟᱹ ᱨᱮ ᱯᱟᱨᱥᱮᱛ ᱜᱚᱢᱠᱮ, ᱥᱩᱛᱨᱮᱛ ᱜᱚᱢᱠᱮ, ᱚᱱᱟ ᱥᱟᱶᱛᱮ ᱥᱟᱱᱟᱢ ᱠᱟᱹᱢᱤᱭᱟᱹ ᱠᱚ᱾ ᱤᱱᱟᱹ ᱯᱚᱨᱮ ᱱᱚᱣᱟ ᱨᱟᱭᱨᱚᱝᱯᱩᱨ ᱟᱹᱛᱩ ᱨᱮᱱ ᱢᱟᱹᱡᱷᱤ ᱢᱚᱬᱮ ᱦᱚᱲ ᱠᱚ, ᱜᱚᱨᱟᱢ ᱨᱮᱱ ᱵᱚᱸᱜᱟ ᱵᱩᱨᱩ ᱠᱚ, ᱟᱨ ᱚᱱᱟ ᱥᱟᱶᱛᱮ ᱛᱮᱦᱮᱧ ᱡᱟᱦᱟᱸᱭ ᱧᱩᱛᱩᱢ ᱛᱮ ᱱᱚᱰᱮ ᱵᱚᱱ ᱡᱟᱨᱣᱟ ᱟᱠᱟᱱᱟ, ᱯᱚᱱᱰᱤᱛ ᱨᱚᱜᱷᱩᱱᱟᱛᱷ ᱢᱩᱨᱢᱩ ᱛᱤᱠᱤᱱᱟᱜ ᱡᱟᱸᱜᱟ ᱯᱚᱨᱟᱭᱱᱤ ᱨᱮ ᱟᱹᱞᱤᱧᱟᱜ ᱞᱟᱥᱟᱬᱦᱮᱫ ᱜᱚᱰ ᱡᱚᱦᱟᱨ᱾ ᱟᱨ ᱟᱯᱮ ᱥᱟᱱᱟᱢ ᱠᱚ ᱡᱟᱦᱟᱸ ᱜᱮ ᱦᱟᱱᱟ ᱱᱚᱣᱟ ᱯᱚᱱᱚᱛ ᱠᱷᱚᱱ ᱵᱚᱱ ᱥᱮᱴᱮᱨ ᱟᱠᱟᱱᱟ, ᱥᱟᱱᱟᱢ ᱠᱚᱜᱮ ᱟᱹᱞᱤᱧ ᱯᱟᱦᱴᱟ ᱥᱮᱫ ᱠᱷᱚᱱ, ᱱᱚᱣᱟ ᱢᱚᱧᱪᱚ ᱯᱟᱦᱴᱟ ᱥᱮᱫ ᱠᱷᱚᱱ ᱟᱹᱰᱤ ᱟᱹᱰᱤ ᱟᱭᱢᱟ ᱥᱟᱨᱦᱟᱣ ᱟᱨ ᱡᱚᱦᱟᱨ᱾ ᱛᱮᱦᱮᱧᱟᱜ ᱱᱤᱛᱚᱜ ᱡᱟᱦᱟᱸ ᱥᱟᱛᱟᱢ, ᱟᱹᱞᱤᱧ ᱱᱚᱣᱟ ᱥᱟᱛᱟᱢ ᱨᱮᱜᱮ ᱦᱚᱞᱟ ᱡᱟᱦᱟᱸ ᱛᱤᱱᱟᱹᱜ ᱵᱚᱱ ᱡᱟᱨᱣᱟ ᱞᱮᱱᱟ, ᱡᱟᱦᱟᱸ ᱛᱤᱱᱟᱹᱜ ᱜᱮ ᱠᱩᱠᱞᱤ ᱦᱮᱡ ᱮᱱᱟ, ᱚᱱᱟ ᱠᱟᱛᱷᱟ ᱨᱮ ᱠᱩᱠᱞᱤ ᱛᱟᱦᱮᱸ ᱠᱟᱱᱟ, ᱟᱹᱞᱤᱧ ᱚᱱᱟ ᱠᱷᱚᱱ ᱞᱟᱦᱟ ᱞᱤᱧ ᱤᱫᱤᱭᱟ᱾ ᱱᱚᱣᱟ ᱛᱮᱦᱮᱧ ᱥᱟᱛᱟᱢ ᱨᱮ ᱛᱮᱦᱮᱧ ᱟᱵᱚ ᱢᱟᱹᱡᱷᱤ ᱠᱚᱣᱟᱜ ᱪᱟᱦᱮ ᱟᱹᱛᱩ ᱨᱮᱱᱟᱜ ᱡᱟᱦᱟᱸ ᱜᱮ ᱩᱱᱠᱩᱣᱟᱜ ᱫᱟᱲᱮ, ᱫᱟᱹᱭᱠᱟᱹ ᱢᱮᱱᱟᱜᱼᱟ, ᱟᱹᱭᱤᱱ ᱢᱮᱱᱟᱜᱼᱟ, ᱱᱚᱣᱟ ᱤᱫᱤ ᱠᱟᱛᱮ ᱞᱤᱧ ᱪᱟᱨᱪᱟᱭᱟ᱾ ᱚᱱᱟ ᱥᱟᱶᱛᱮ ᱛᱮᱦᱮᱧ ᱟᱵᱚ ᱵᱷᱟᱨᱚᱛ ᱡᱟᱠᱟᱛ ᱨᱮ ᱟᱹᱫᱤᱢ ᱵᱷᱤᱛᱨᱤ ᱨᱮ ᱡᱮᱛᱮ ᱠᱷᱚᱱ ᱞᱟᱭᱼᱞᱟᱠᱪᱟᱨ ᱛᱮ ᱠᱤᱥᱟᱹᱬ ᱥᱟᱶᱛᱮ ᱟᱵᱚ ᱫᱚ ᱫᱷᱚᱱ ᱥᱚᱢᱯᱚᱛᱛᱤ ᱛᱮᱦᱚᱸ ᱵᱚᱱ ᱠᱤᱥᱟᱹᱬ ᱜᱮᱭᱟ ᱢᱮᱱᱛᱮ ᱱᱚᱣᱟ ᱞᱤᱧ ᱡᱚᱲᱟᱣ ᱛᱟᱨᱟᱭᱟ᱾ ᱟᱫᱚ ᱛᱮᱦᱮᱧ ᱟᱹᱫᱤᱵᱟᱹᱥᱤ ᱥᱟᱶᱛᱟ ᱥᱮᱪᱮᱫ ᱠᱟᱞᱪᱟᱨ ᱡᱟᱦᱟᱸ ᱥᱮᱢᱞᱮᱫ ᱱᱚᱣᱟ ᱥᱟᱯᱲᱟᱣ ᱟᱠᱟᱫᱼᱟᱭ, ᱱᱚᱣᱟ 1972 ᱯᱚᱨᱮᱭᱟᱜ ᱟᱹᱰᱤ ᱢᱟᱨᱟᱝ ᱢᱤᱫᱴᱤᱡ ᱱᱚᱣᱟ ᱥᱮᱢᱞᱮᱫ ᱟᱨ ᱠᱚᱱᱯᱷᱟᱨᱮᱱᱥ ᱠᱟᱱᱟ᱾ ᱟᱫᱚ ᱱᱚᱣᱟ ᱨᱮ ᱟᱹᱞᱤᱧ ᱱᱚᱣᱟ ᱟᱹᱰᱤ ᱫᱟᱣ ᱧᱟᱢ ᱜᱮ ᱟᱹᱰᱤ ᱢᱟᱨᱟᱝ ᱥᱟᱨᱦᱟᱣ ᱠᱚᱣᱟᱞᱤᱧ ᱱᱚᱣᱟ ᱨᱮᱱ ᱞᱟᱹᱣᱲᱤᱭᱟᱹ ᱠᱚ, ᱡᱮ ᱱᱚᱝᱠᱟᱱᱟᱜ ᱱᱩᱱ ᱢᱟᱨᱟᱝ ᱢᱚᱧᱪᱚ ᱨᱮ ᱫᱟᱣ ᱧᱟᱢ ᱠᱟᱛᱮ, ᱢᱟᱱᱮ ᱮᱢ ᱠᱟᱛᱮ ᱟᱹᱞᱤᱧ ᱡᱟᱦᱟᱸ ᱞᱤᱧ ᱞᱟᱹᱭ ᱟᱯᱮ ᱠᱟᱱᱟ, ᱯᱟᱞᱮᱱ ᱚᱱᱟ ᱱᱚᱣᱟ ᱞᱟᱦᱟ ᱛᱮᱫᱚ ᱫᱤᱥᱚᱢ ᱨᱮ ᱵᱟᱝ ᱯᱮ ᱟᱸᱡᱚᱢ ᱟᱠᱟᱫ᱾ ᱫᱤᱥᱚᱢ ᱨᱮ ᱛᱮᱦᱮᱧ ᱦᱟᱹᱨᱤᱡ ᱦᱩᱭ ᱫᱟᱲᱮᱭᱟᱜᱼᱟ ᱵᱟᱝ ᱯᱮ ᱟᱸᱡᱚᱢ ᱟᱠᱟᱫ, ᱟᱹᱞᱤᱧ ᱫᱚ ᱱᱟᱦᱟᱜ ᱠᱟᱹᱡ ᱦᱟᱦᱟᱲᱟ ᱫᱷᱟᱨᱟ ᱞᱤᱧ ᱞᱟᱹᱭᱟ᱾ ᱟᱫᱚ 1972 ᱯᱚᱨᱮ ᱛᱮᱦᱮᱧ ᱡᱟᱦᱟᱸ ᱜᱮ ᱱᱚᱜᱼᱚᱭ ᱵᱚᱱ ᱡᱟᱨᱣᱟ ᱟᱠᱟᱱᱟ, ᱟᱫᱚ ᱟᱹᱞᱤᱧᱟᱜ ᱢᱮᱱ ᱫᱚ ᱟᱵᱚ ᱥᱟᱱᱟᱢ ᱠᱚ 1972 ᱨᱮᱢᱟ ᱟᱹᱰᱤ ᱦᱚᱲ ᱵᱟᱵᱚᱱ ᱥᱮᱴᱮᱨ ᱞᱮᱱᱟ, ᱞᱮᱠᱤᱱ 1972 ᱨᱮᱱᱟᱜ ᱟᱹᱰᱤᱜᱟᱱ ᱠᱟᱛᱷᱟ ᱯᱚᱱᱰᱤᱛ ᱨᱚᱜᱷᱩᱱᱟᱛᱷ ᱢᱩᱨᱢᱩ ᱛᱤᱠᱤᱱᱟᱜ ᱟᱹᱰᱤᱜᱟᱱ ᱯᱚᱛᱚᱵ ᱨᱮ ᱚᱞ ᱢᱮᱱᱟᱜᱼᱟ᱾ ᱟᱨ ᱚᱱᱟ ᱚᱞ ᱯᱚᱛᱚᱵ ᱡᱟᱦᱟᱸ ᱢᱮᱱᱟᱜᱼᱟ, ᱱᱚᱣᱟ ᱦᱩᱭ ᱫᱟᱲᱮᱭᱟᱜᱼᱟ ᱛᱮᱦᱮᱧ ᱦᱟᱹᱨᱤᱡ ᱵᱟᱝᱵᱚᱱ ᱯᱟᱲᱦᱟᱣ ᱟᱠᱟᱫ, ᱟᱨ ᱯᱟᱲᱦᱟᱣ ᱠᱟᱛᱮ ᱦᱩᱭ ᱫᱟᱲᱮᱭᱟᱜᱼᱟ ᱱᱚᱣᱟ ᱵᱟᱵᱚᱱ ᱯᱟᱞᱚᱱᱮᱜᱼᱟ, ᱟᱨ ᱱᱚᱣᱟ ᱦᱚᱨ ᱰᱟᱦᱟᱨ ᱛᱮ ᱵᱟᱝᱵᱚᱱ ᱛᱟᱲᱟᱢᱮᱜᱼᱟ, ᱡᱟᱦᱟᱸ ᱠᱷᱟᱹᱛᱤᱨ ᱛᱮ ᱛᱮᱦᱮᱧ ᱟᱵᱚ ᱟᱹᱫᱤᱢ ᱠᱚᱣᱟᱜ ᱟᱹᱰᱤᱜᱟᱱ ᱡᱤᱱᱤᱥ ᱮᱴᱠᱮᱴᱚᱬᱮ ᱦᱤᱡᱩᱜ ᱠᱟᱱᱟ᱾ ᱟᱫᱚ ᱟᱹᱞᱤᱧ ᱫᱚ ᱱᱤᱭᱟᱹ ᱜᱮᱞᱤᱧ ᱢᱮᱱᱟ, ᱟᱹᱞᱤᱧ ᱢᱤᱫ ᱫᱤᱱ ᱦᱤᱞᱳᱜ ᱤᱭᱩᱴᱤᱭᱩᱵᱽ ᱨᱮᱜᱮᱞᱤᱧ ᱧᱮᱞᱮᱜᱼᱟ ᱡᱮ ᱡᱟᱦᱟᱸ ᱯᱨᱚᱪᱟᱨ ᱵᱟᱦᱚᱱ ᱜᱟᱹᱰᱤ ᱫᱟᱬᱟᱱ ᱠᱟᱱᱟ, ᱟᱫᱚ ᱚᱱᱟ ᱜᱟᱹᱰᱤ ᱨᱮᱱᱟᱜ ᱟᱣᱟᱡᱽ ᱟᱸᱡᱚᱢ ᱛᱮᱜᱮ ᱚᱱᱟ ᱟᱸᱡᱚᱢ ᱠᱟᱛᱷᱟ ᱞᱤᱧ ᱟᱸᱡᱚᱢ ᱠᱮᱫ ᱛᱮ ᱟᱫᱚᱞᱤᱧ ᱚᱞ ᱫᱚᱦᱚ ᱠᱮᱜᱼᱟ᱾ ᱚᱱᱟᱨᱮ ᱱᱟᱨᱟ ᱞᱟᱜᱟᱜ ᱠᱟᱱ ᱛᱟᱦᱮᱱᱚᱜ, "ᱚᱞ ᱛᱟᱢ ᱯᱟᱹᱨᱥᱤ ᱛᱟᱢ, ᱞᱟᱦᱟᱭ ᱛᱟᱢ, ᱞᱟᱦᱟᱭ ᱛᱟᱢ, ᱢᱤᱫ ᱪᱤᱠᱤ, ᱢᱤᱫ ᱯᱟᱹᱨᱥᱤ, ᱞᱟᱦᱟᱭ ᱛᱟᱢ, ᱞᱟᱦᱟᱭ ᱛᱟᱢ᱾" ᱟᱫᱚ ᱟᱹᱞᱤᱧᱟᱜ ᱢᱮᱱ ᱡᱮ ᱛᱮᱦᱮᱧ ᱱᱚᱣᱟ ᱠᱟᱛᱷᱟ ᱫᱚ ᱯᱚᱱᱰᱤᱛ ᱨᱚᱜᱷᱩᱱᱟᱛᱷ ᱢᱩᱨᱢᱩᱭ ᱢᱮᱱ ᱞᱮᱜᱼᱟ, ᱟᱨ ᱯᱚᱱᱰᱤᱛ ᱨᱚᱜᱷᱩᱱᱟᱛᱷ ᱢᱩᱨᱢᱩᱭ ᱢᱮᱱ ᱞᱮᱜᱼᱟ, ᱞᱮᱠᱤᱱ ᱛᱮᱦᱮᱧ ᱚᱞ ᱛᱟᱢ, ᱢᱟᱱᱮ ᱟᱵᱚᱣᱟᱜ ᱡᱟᱦᱟᱸ ᱚᱞ, ᱯᱟᱹᱨᱥᱤ ᱡᱟᱦᱟᱸ ᱢᱮᱱᱟᱜᱼᱟ, ᱪᱤᱠᱤ, ᱱᱚᱣᱟ ᱚᱞ ᱵᱟᱝᱵᱚᱱ ᱞᱟᱦᱟ ᱫᱟᱲᱮᱭᱟᱜ ᱠᱟᱱᱟ᱾ ᱵᱟᱝᱵᱚᱱ ᱞᱟᱦᱟ ᱫᱟᱲᱮᱭᱟᱜ ᱠᱟᱱᱟ, ᱵᱟᱵᱚᱱ ᱞᱟᱦᱟᱭᱮᱫᱼᱟ᱾ ᱢᱤᱫ ᱪᱤᱠᱤ, ᱢᱤᱫ ᱯᱟᱹᱨᱥᱤ ᱞᱟᱦᱟ ᱨᱮᱱᱟᱜ ᱠᱟᱹᱢᱤ ᱦᱚᱸ ᱵᱟᱝᱵᱚᱱ ᱫᱟᱲᱮᱭᱟᱜ ᱠᱟᱱᱟ᱾ ᱪᱮᱫᱟᱜ? ᱱᱚᱣᱟ ᱨᱮᱱᱟᱜ ᱠᱩᱠᱞᱤ ᱟᱹᱞᱤᱧ ᱜᱮᱞᱤᱧ ᱠᱩᱠᱞᱤᱭᱟ ᱟᱨ ᱞᱟᱹᱭ ᱦᱚᱸᱞᱤᱧ ᱞᱟᱹᱭ ᱛᱟᱨᱟ᱾ ᱪᱮᱫᱟᱜ ᱛᱮᱦᱮᱧ ᱟᱵᱚ ᱱᱚᱣᱟ ᱠᱟᱛᱷᱟ ᱠᱚ ᱵᱟᱝᱵᱚᱱ ᱞᱟᱦᱟ ᱫᱟᱲᱮᱭᱟᱜᱼᱟ? ᱯᱚᱱᱰᱤᱛ ᱨᱚᱜᱷᱩᱱᱟᱛᱷ ᱢᱩᱨᱢᱩ ᱛᱤᱠᱤᱱ 72 ᱨᱮ ᱡᱟᱦᱟᱸ ᱢᱤᱫᱩᱱ ᱠᱤᱱ ᱫᱚᱦᱚ ᱞᱮᱫᱼᱟ ᱵᱮᱛᱠᱩᱸᱫᱽᱨᱤ ᱰᱟᱹᱦᱤ ᱨᱮ, ᱟᱨ ᱱᱚᱣᱟ ᱵᱮᱛᱠᱩᱸᱫᱽᱨᱤ ᱰᱟᱹᱦᱤ ᱨᱮᱱᱟᱜ ᱛᱮᱦᱮᱧ ᱜᱟᱯᱟᱞᱢᱟᱨᱟᱣ ᱟᱵᱚ ᱠᱚ ᱱᱚᱣᱟ ᱫᱚ ᱱᱚᱰᱮ ᱵᱟᱵᱚᱱ ᱟᱹᱜᱩ ᱞᱮᱫᱼᱟ᱾ ᱦᱩᱭ ᱫᱟᱲᱮᱭᱟᱜᱼᱟ ᱞᱩᱛᱩᱨ ᱨᱮᱵᱚᱱ ᱟᱸᱡᱚᱢ ᱠᱮᱜᱼᱟ, ᱱᱚᱛᱮ ᱠᱷᱚᱱ ᱵᱚᱱ ᱯᱟᱨᱚᱢ ᱠᱮᱜᱼᱟ᱾ ᱟᱫᱚ ᱡᱮ ᱚᱱᱟ ᱥᱚᱢᱟᱡᱽ ᱥᱟᱶᱛᱟ ᱜᱮ ᱞᱟᱦᱟᱜᱼᱟ, ᱡᱟᱦᱟᱸ ᱥᱚᱢᱟᱡᱽ ᱨᱮᱱ ᱢᱟᱱᱣᱟ ᱦᱟᱯᱲᱟᱢ ᱠᱚᱣᱟᱜ ᱠᱟᱛᱷᱟ ᱛᱮ ᱠᱚ ᱪᱟᱞᱟᱜᱼᱟ, ᱚᱱᱟ ᱦᱚᱨ ᱰᱟᱦᱟᱨ ᱠᱚ ᱯᱟᱸᱡᱟᱭᱟ, ᱩᱱᱠᱩ ᱠᱚ ᱞᱟᱦᱟᱜᱼᱟ᱾ ᱟᱫᱚ ᱯᱚᱱᱰᱤᱛ ᱨᱚᱜᱷᱩᱱᱟᱛᱷ ᱢᱩᱨᱢᱩ ᱛᱤᱠᱤᱱ ᱠᱤᱱ ᱢᱮᱱ ᱞᱮᱜᱼᱟ, ᱟᱢᱨᱤᱱ ᱵᱚᱸᱜᱟ ᱵᱩᱨᱩ ᱜᱮ, ᱟᱢᱨᱤᱱ ᱵᱚᱸᱜᱟ ᱵᱩᱨᱩ ᱪᱷᱟᱰᱟ ᱫᱚ ᱮᱴᱟᱜ ᱠᱚ ᱟᱞᱚᱢ ᱵᱚᱸᱜᱟ ᱵᱩᱨᱩ ᱟᱠᱚᱣᱟ, ᱯᱟᱹᱛᱭᱟᱹᱣ ᱟᱞᱚᱢ ᱫᱚᱦᱚᱭᱟ᱾ ᱢᱮᱱ ᱞᱮᱜᱼᱟ ᱪᱮ ᱵᱟᱝᱟ? ᱢᱮᱱ ᱞᱮᱜᱼᱟ ᱪᱮ ᱵᱟᱝᱟ? ᱪᱮᱫ ᱯᱮ ᱢᱮᱱᱮᱜᱼᱟ? ᱢᱮᱱ ᱞᱮᱜᱼᱟ ᱪᱮ? ᱟᱫᱚ ᱤᱱᱟᱹ ᱠᱷᱟᱱ ᱱᱤᱭᱟᱹ ᱫᱷᱟᱣ ᱛᱤᱱᱟᱹᱜ ᱜᱟᱱ ᱜᱚᱱᱮᱥ ᱯᱩᱡᱟᱹ ᱯᱮ ᱢᱟᱱᱟᱣ ᱟᱠᱟᱫ ᱛᱟᱵᱚᱱᱟ? ᱛᱤ ᱛᱩᱞ ᱯᱮ ᱥᱮ᱾ ᱦᱮᱸ, ᱛᱩᱞ ᱟᱠᱟᱫ ᱠᱚ, ᱱᱩᱠᱩ ᱜᱚᱱᱮᱥ ᱯᱩᱡᱟᱹ ᱠᱚ ᱢᱟᱱᱟᱣ ᱟᱠᱟᱫ᱾ ᱟᱫᱚ ᱤᱱᱟᱹ ᱠᱷᱟᱱ ᱯᱚᱱᱰᱤᱛ ᱨᱚᱜᱷᱩᱱᱟᱛᱷ ᱢᱩᱨᱢᱩᱣᱟᱜ ᱠᱟᱛᱷᱟ ᱤᱫᱤ ᱛᱮ ᱟᱯᱮ ᱯᱮ ᱯᱟᱞᱚᱱ ᱵᱟᱯᱮ ᱯᱟᱞᱚᱱ ᱟᱠᱟᱫ, ᱦᱮᱸ ᱪᱮ? ᱟᱫᱚ ᱤᱱᱟᱹ ᱠᱷᱟᱱ ᱵᱟᱭ ᱞᱟᱦᱟᱜᱼᱟ᱾ ᱟᱫᱚ ᱱᱩᱭ ᱦᱚᱸᱵᱚᱱ ᱮᱲᱮᱭᱮ ᱠᱟᱱᱟ, ᱱᱩᱭᱟᱜ ᱟᱛᱢᱟᱭ ᱨᱟᱜᱟ, ᱡᱤᱣᱤ ᱨᱟᱜᱟ᱾ ᱟᱫᱚᱧ ᱢᱮᱱᱮᱫᱼᱟ, ᱟᱞᱚ ᱚᱱᱠᱟ ᱮᱲᱮ ᱮᱲᱮ ᱵᱟᱵᱚᱱ ᱠᱟᱹᱢᱤᱭᱟ, ᱦᱮᱸ ᱪᱮ? ᱟᱫᱚ ᱯᱚᱱᱰᱤᱛ ᱨᱚᱜᱷᱩᱱᱟᱛᱷ ᱢᱩᱨᱢᱩᱣᱟᱜ ᱡᱟᱦᱟᱸ ᱢᱮᱱ ᱠᱟᱛᱷᱟ ᱵᱚᱱ ᱯᱟᱸᱡᱟᱭ ᱢᱟ, ᱮᱴᱟᱜ ᱦᱚᱲ ᱨᱮᱱ ᱵᱚᱸᱜᱟ ᱵᱩᱨᱩ ᱨᱮ ᱵᱟᱵᱚᱱ ᱯᱟᱹᱛᱭᱟᱹᱜᱼᱟ, ᱱᱤᱡᱮᱨ ᱨᱮᱱ ᱵᱚᱸᱜᱟ ᱵᱩᱨᱩ ᱜᱮᱵᱚᱱ ᱢᱟᱱᱚᱛ ᱠᱚᱣᱟ᱾ ᱱᱚᱣᱟ ᱪᱮ ᱜᱟᱞᱟᱛ ᱞᱤᱧ ᱢᱮᱱᱮᱜᱼᱟ? ᱵᱟᱝᱟ ᱪᱮ? ᱟᱫᱚ ᱱᱚᱣᱟ ᱠᱟᱛᱷᱟ ᱡᱚᱠᱷᱚᱱ ᱱᱚᱣᱟᱭ ᱢᱮᱱ ᱞᱮᱜᱼᱟᱭ, ᱟᱨ ᱱᱚᱣᱟ ᱠᱟᱛᱷᱟ 1977 ᱨᱮ ᱢᱮᱱ ᱞᱮᱜᱼᱟᱭ, ᱟᱨ ᱱᱚᱣᱟ ᱛᱮᱦᱮᱧ ᱦᱟᱹᱨᱤᱡ ᱟᱵᱚ ᱵᱟᱵᱚᱱ ᱯᱟᱞᱚᱱ ᱞᱮᱜᱼᱟ, ᱵᱟᱠᱚ ᱞᱟᱹᱭ ᱞᱮᱜᱼᱟ᱾ ᱟᱵᱚᱨᱮᱱ ᱞᱟᱦᱟᱨᱮᱱ ᱡᱟᱦᱟᱸ ᱯᱤᱲᱦᱤ ᱠᱚ, ᱚᱞ ᱯᱟᱲᱦᱟᱣ ᱥᱤᱠᱷᱱᱟᱹᱛ ᱦᱚᱲ ᱠᱚ᱾ ᱟᱫᱚ ᱟᱹᱞᱤᱧ ᱟᱹᱰᱤ ᱫᱩᱠ ᱞᱤᱧ ᱵᱩᱡᱷᱟᱹᱣᱟ, 1997 ᱜᱨᱮᱡᱩᱭᱮᱥᱚᱱ ᱯᱚᱨᱮ ᱡᱚᱠᱷᱚᱱ ᱥᱚᱢᱟᱡᱽ ᱨᱮᱱᱟᱜ ᱠᱟᱹᱢᱤ ᱨᱮᱞᱤᱧ ᱟᱬᱜᱚᱭᱮᱱᱟ, ᱟᱨ ᱥᱚᱢᱟᱡᱽ ᱨᱮᱱᱟᱜ ᱱᱚᱣᱟ ᱠᱟᱹᱢᱤ ᱨᱮ ᱟᱬᱜᱚ ᱠᱟᱛᱮ ᱡᱚᱠᱷᱚᱱ ᱱᱚᱣᱟ ᱠᱚᱞᱤᱧ ᱯᱟᱲᱦᱟᱣ ᱠᱮᱜᱼᱟ, ᱪᱮᱫᱟᱜ ᱥᱮ ᱤᱭᱩᱱᱤᱵᱷᱟᱨᱥᱤᱴᱤ ᱠᱚᱞᱮᱡᱽ ᱨᱮ ᱵᱟᱠᱚ ᱯᱟᱲᱦᱟᱣᱟ, ᱟᱢᱟᱜ ᱞᱟᱭ ᱞᱟᱠᱪᱟᱨ ᱫᱚ ᱵᱟᱠᱚ ᱞᱟᱹᱞᱟᱹᱭᱟ᱾ ᱟᱨ ᱱᱚᱣᱟ ᱵᱟᱲᱟᱭ ᱠᱮᱫ ᱯᱚᱨᱮ ᱟᱹᱞᱤᱧ ᱞᱤᱧ ᱴᱷᱤᱠᱟᱹ ᱠᱮᱜᱼᱟ ᱡᱮ ᱟᱵᱚᱣᱟᱜ ᱥᱚᱢᱟᱡᱽ ᱥᱟᱶᱛᱟ ᱨᱮᱱᱟᱜ ᱡᱟᱦᱟᱸ ᱨᱟᱭ ᱨᱤᱛ ᱢᱮᱱᱟᱜᱼᱟ, ᱱᱚᱣᱟ ᱨᱟᱭ ᱨᱤᱛ ᱫᱚ ᱟᱹᱰᱤ ᱜᱮ, ᱟᱹᱰᱤ ᱜᱮ ᱥᱚᱨᱮᱥᱟ᱾ ᱟᱫᱚ ᱱᱚᱣᱟ ᱠᱟᱛᱷᱟ ᱚᱠᱚᱭ ᱞᱟᱹᱭᱟ? ᱫᱤᱠᱩ ᱠᱚᱫᱚ ᱠᱚ ᱥᱚᱝᱠᱚᱨᱟᱪᱟᱨ ᱟᱨ ᱯᱚᱱᱰᱤᱛ ᱠᱚ ᱵᱮᱱᱟᱣᱮᱫ ᱠᱚᱣᱟ, ᱟᱨ ᱩᱱᱠᱩ ᱫᱚ ᱱᱟᱱᱟ ᱦᱩᱱᱟᱹᱨ ᱱᱚᱝᱠᱟᱱᱟᱜ ᱥᱴᱮᱡᱽ ᱵᱮᱱᱟᱣ ᱠᱟᱛᱮ, ᱟᱨ ᱱᱟᱱᱟ ᱦᱩᱱᱟᱹᱨ ᱥᱴᱮᱡᱽ ᱵᱮᱱᱟᱣ ᱠᱟᱛᱮ ᱟᱠᱚᱨᱮᱱ ᱯᱚᱱᱰᱤᱛ ᱠᱚ, ᱩᱱᱠᱩ ᱥᱚᱝᱠᱚᱨᱟᱪᱟᱨᱭᱚ ᱠᱚᱠᱚ ᱟᱹᱜᱩ ᱠᱚᱣᱟ, ᱟᱨ ᱩᱱᱠᱩ ᱵᱟᱵᱟᱡᱤ ᱠᱚ ᱪᱚᱱᱫᱚᱱ ᱠᱚ ᱴᱤᱠᱟᱹ ᱠᱚ ᱞᱟᱜᱟᱣ ᱠᱟᱛᱮ ᱠᱚ ᱵᱷᱟᱥᱚᱱ ᱟᱠᱚ, ᱞᱟᱹᱭ ᱟᱠᱚ ᱡᱮ ᱟᱵᱚᱣᱟᱜ ᱥᱚᱢᱟᱡᱽ ᱫᱚ ᱦᱟᱸᱰᱮ ᱠᱷᱚᱱ ᱦᱮᱡ ᱟᱠᱟᱱᱟ, ᱥᱮᱨᱢᱟ ᱠᱷᱚᱱ᱾ ᱟᱠᱚᱣᱟᱜ ᱥᱚᱢᱟᱡᱽ ᱫᱚ ᱥᱮᱨᱢᱟ ᱠᱷᱚᱱ ᱦᱮᱡ ᱟᱠᱟᱱᱟ᱾ ᱟᱫᱚ ᱟᱵᱚ ᱜᱮ ᱡᱮᱛᱮ ᱠᱷᱚᱱ ᱢᱟᱨᱟᱝ ᱡᱟᱹᱛ ᱦᱚᱲ ᱫᱚ, ᱟᱨ ᱵᱟᱹᱠᱤ ᱫᱚ ᱱᱩᱠᱩ ᱫᱚ ᱱᱟᱹᱞᱤ ᱠᱷᱚᱱ ᱠᱚ ᱚᱰᱚᱠ ᱟᱠᱟᱱᱟ, ᱱᱩᱠᱩ ᱫᱚ ᱛᱤᱡᱩ ᱠᱟᱱᱟ ᱠᱚ᱾ ᱚᱱᱟ ᱦᱚᱸᱠᱚ ᱯᱟᱹᱛᱭᱟᱹᱜ᱾ ᱟᱫᱚ ᱟᱵᱚ ᱥᱚᱢᱟᱡᱽ ᱨᱮᱱᱟᱜ ᱱᱩᱱᱟᱹᱜ ᱪᱮᱦᱨᱟ ᱵᱮᱵᱚᱥᱛᱷᱟ ᱟᱵᱚ ᱯᱚᱱᱰᱤᱛ ᱨᱚᱜᱷᱩᱱᱟᱛᱷ ᱢᱩᱨᱢᱩᱭ ᱞᱟᱹᱭ ᱦᱚᱴᱚ ᱞᱮᱜᱼᱟ, ᱞᱮᱠᱤᱱ ᱱᱚᱣᱟ ᱠᱟᱛᱷᱟ ᱫᱚ ᱵᱟᱵᱚᱱ ᱯᱨᱚᱪᱟᱨ ᱞᱮᱜᱼᱟ᱾ ᱱᱚᱣᱟ ᱠᱟᱛᱷᱟ ᱵᱟᱵᱚᱱ ᱯᱨᱚᱪᱟᱨ ᱞᱮᱜᱼᱟ ᱛᱮᱦᱮᱧ᱾ ᱤᱱᱟᱹᱠᱷᱟᱱ ᱟᱵᱚ ᱫᱚ ᱛᱮᱦᱮᱧ ᱟᱵᱚᱣᱟᱜ ᱡᱟᱦᱟᱸᱭ ᱟᱭᱠᱚᱱ, ᱢᱤᱫᱴᱤᱡ ᱯᱷᱤᱞᱳᱥᱚᱯᱷᱟᱨ ᱡᱟᱦᱟᱸ ᱢᱤᱫᱴᱤᱡ, ᱱᱚᱣᱟ ᱡᱤᱱᱤᱥ ᱨᱮ ᱟᱵᱚ ᱵᱟᱵᱚᱱ ᱢᱟᱱᱟᱣ ᱞᱮᱫ ᱠᱚᱣᱟ, ᱟᱨ ᱟᱵᱚ ᱚᱱᱟ ᱠᱷᱟᱹᱛᱤᱨ ᱛᱮ ᱛᱮᱦᱮᱧ ᱟᱵᱚ ᱫᱚ ᱥᱚᱢᱟᱡᱽ ᱨᱮ ᱛᱮᱦᱮᱧ ᱫᱚ ᱦᱤᱴᱟᱹᱝ ᱡᱟᱲᱟᱝ ᱟᱨ ᱟᱴᱚᱠ ᱴᱟᱢᱵᱚᱜ ᱢᱮᱱᱟᱜ ᱵᱚᱱᱟ᱾ ᱱᱟ ᱥᱚᱢᱟᱡᱽ ᱨᱮᱱᱟᱜ ᱨᱟᱭᱨᱤᱛ ᱵᱚᱱ ᱯᱟᱸᱡᱟ ᱞᱮᱜᱼᱟ, ᱱᱟ ᱫᱷᱚᱨᱚᱢ ᱨᱮᱱᱟᱜ ᱠᱟᱛᱷᱟ ᱡᱟᱦᱟᱱᱟᱜ ᱵᱚᱱ ᱯᱟᱸᱡᱟ ᱞᱮᱜᱼᱟ, ᱱᱟ ᱫᱷᱚᱨᱚᱢ ᱢᱤᱫ ᱫᱤᱱ ᱛᱮᱵᱚᱱ ᱢᱤᱫ ᱞᱮᱱᱟ, ᱱᱟ ᱯᱟᱨᱟᱵᱽ ᱯᱩᱱᱟᱹᱭ ᱢᱤᱫ ᱫᱤᱱ ᱛᱮᱵᱚᱱ ᱯᱟᱨᱟᱵᱽ ᱞᱮᱱᱟ᱾ ᱚᱠᱚᱭᱮ ᱢᱮᱱᱟᱭ, ᱚᱠᱚᱭ ᱟᱫᱮᱥᱮ ᱡᱟᱹᱨᱤᱭᱟᱭ? ᱥᱟᱣᱟᱞ ᱱᱚᱣᱟ ᱦᱤᱡᱩᱜ ᱠᱟᱱᱟ, ᱟᱫᱮᱥ ᱢᱟ ᱡᱟᱹᱨᱤ ᱦᱩᱭᱩᱜᱼᱟ ᱛᱚ᱾ ᱟᱨᱮ, ᱥᱚᱦᱨᱟᱭ ᱢᱤᱫ ᱫᱤᱱ ᱵᱟᱵᱚᱱ ᱯᱟᱨᱟᱵᱚᱜ ᱠᱟᱱᱟ, ᱥᱟᱠᱨᱟᱛ ᱦᱚᱸ ᱢᱤᱫ ᱫᱤᱱ ᱛᱮ ᱵᱟᱵᱚᱱ ᱯᱟᱨᱟᱵᱚᱜ ᱠᱟᱱᱟ, ᱱᱟ ᱜᱚᱢᱦᱟ ᱵᱚᱱ ᱯᱟᱨᱟᱵᱚᱜ ᱠᱟᱱᱟ, ᱱᱟ ᱡᱟᱦᱟᱱᱟᱜ ᱢᱟᱜ ᱢᱚᱬᱮ ᱵᱚᱱ ᱯᱟᱨᱟᱵᱚᱜ ᱠᱟᱱᱟ᱾ ᱟᱫᱚ ᱟᱵᱚ ᱟᱹᱛᱩ ᱡᱟᱠᱮ, ᱢᱟᱱᱮ ᱟᱹᱛᱩ ᱯᱤᱪᱷᱤ ᱟᱵᱚᱣᱟᱜ ᱵᱷᱮᱜᱟᱨ ᱵᱷᱮᱜᱟᱨ ᱨᱤᱛᱤ ᱨᱮᱣᱟᱡᱽ ᱟᱨ ᱱᱤᱭᱚᱢ ᱠᱟᱹᱱᱩᱱ ᱵᱚᱱ ᱵᱮᱱᱟᱣ ᱟᱠᱟᱫᱼᱟ, ᱡᱟᱦᱟᱸ ᱠᱷᱟᱹᱛᱤᱨ ᱛᱮ ᱪᱤᱠᱟ ᱵᱚᱱ ᱢᱤᱫᱚᱜᱼᱟ? ᱦᱚᱞᱟ ᱢᱤᱫᱩᱜ ᱨᱮᱱᱟᱜ ᱟᱹᱰᱤ ᱜᱟᱱ ᱠᱟᱛᱷᱟ ᱠᱚ ᱨᱚᱲ ᱠᱮᱜᱼᱟ, ᱢᱤᱫᱩᱜ ᱟᱵᱚᱱ, ᱱᱚᱣᱟ ᱫᱚ ᱢᱟᱨᱮ ᱰᱟᱭᱞᱚᱜ ᱠᱟᱱᱟ᱾ ᱢᱤᱫᱩᱜ ᱨᱮᱱᱟᱜ ᱯᱷᱚᱨᱢᱩᱞᱟ ᱞᱟᱹᱭ ᱢᱮ, ᱵᱟᱠᱚ ᱞᱟᱹᱭᱟ᱾ ᱢᱤᱫᱩᱜ ᱨᱮᱱᱟᱜ ᱯᱷᱚᱨᱢᱩᱞᱟ ᱚᱠᱚᱭ ᱠᱚ ᱞᱟᱹᱭᱟ? ᱨᱟᱡᱽᱱᱤᱛᱤ ᱛᱮ ᱵᱟᱢ ᱢᱤᱫ ᱫᱟᱲᱮᱭᱟᱜᱼᱟ, ᱪᱮᱫ ᱛᱮᱢ ᱢᱤᱫᱚᱜᱼᱟ? ᱫᱷᱚᱨᱚᱢ ᱛᱮ ᱢᱤᱫ ᱫᱟᱲᱮᱭᱟᱜᱼᱟ, ᱫᱷᱚᱨᱚᱢ ᱛᱮ ᱢᱤᱫ ᱫᱟᱲᱮᱭᱟᱜᱼᱟ ᱪᱮ ᱵᱟᱝᱟ? ᱫᱷᱚᱨᱚᱢ ᱛᱮᱵᱚᱱ ᱢᱤᱫ ᱫᱟᱲᱮᱭᱟᱜᱼᱟ, ᱞᱮᱠᱤᱱ ᱫᱷᱚᱨᱚᱢ ᱟᱵᱚ, ᱱᱚᱣᱟ ᱟᱵᱚ ᱦᱚᱨ ᱰᱟᱦᱟᱨ ᱵᱟᱝ ᱵᱚᱱ ᱯᱟᱸᱡᱟᱭᱟ᱾ ᱟᱹᱰᱤ ᱫᱩᱠ ᱨᱮᱱᱟᱜ ᱠᱟᱛᱷᱟ ᱠᱟᱱᱟ᱾ ᱟᱫᱚ ᱟᱹᱞᱤᱧ ᱯᱚᱱᱰᱤᱛ ᱨᱚᱜᱷᱩᱱᱟᱛᱷ ᱢᱩᱨᱢᱩ ᱛᱟᱹᱠᱤᱱ, ᱡᱟᱭᱦᱳᱠ, ᱟᱹᱞᱤᱧ ᱟᱹᱰᱤ ᱫᱚ ᱵᱟᱹᱞᱤᱧ ᱥᱴᱟᱰᱤ ᱟᱠᱟᱫ ᱠᱤᱱᱟ, ᱡᱟᱦᱟᱸ ᱛᱤᱱᱟᱹᱜ ᱥᱴᱟᱰᱤ ᱟᱠᱟᱫ ᱞᱤᱧ ᱤᱱᱟᱹᱜ ᱞᱤᱧ ᱞᱟᱹᱭᱟ᱾ ᱟᱫᱚ ᱟᱵᱚ ᱤᱱᱟᱹᱜ ᱜᱮᱵᱚᱱ ᱠᱟᱹᱢᱤᱭᱟ, ᱡᱟᱦᱟᱸ ᱛᱤᱱᱟᱹᱜ ᱠᱤᱱ ᱞᱟᱹᱭ ᱟᱠᱟᱫ᱾ ᱟᱨ ᱤᱱᱟᱹ ᱜᱮᱵᱚᱱ ᱯᱟᱸᱡᱟ ᱞᱮᱠᱷᱟᱱ ᱟᱵᱚ ᱥᱟᱱᱛᱟᱲ ᱛᱮᱫ ᱫᱚ ᱯᱩᱨᱟᱹ ᱣᱟᱨᱞᱰ ᱨᱮᱱ ᱥᱟᱱᱛᱟᱲ ᱵᱚᱱ ᱢᱤᱫ ᱫᱟᱲᱮᱭᱟᱜᱼᱟ᱾ ᱟᱨ ᱣᱟᱨᱞᱰ ᱨᱮᱱ ᱥᱟᱱᱛᱟᱲᱟᱜ ᱠᱟᱞᱪᱟᱨᱟᱞ, ᱟᱵᱚᱣᱟᱜ ᱞᱤᱯᱤ ᱵᱷᱟᱥᱟ ᱱᱩᱱᱟᱹᱜ ᱨᱤᱪᱟ, ᱣᱟᱨᱞᱰ ᱨᱮᱱᱟᱜ ᱡᱮᱛᱮ ᱠᱷᱚᱱ ᱨᱤᱪᱮᱥᱴ ᱵᱷᱟᱥᱟ, ᱡᱮᱛᱮ ᱠᱷᱚᱱ ᱨᱤᱪᱮᱥᱴ ᱞᱮᱝᱜᱩᱭᱮᱡᱽ ᱠᱟᱱᱟ, ᱟᱹᱵᱤᱱᱟᱜ ᱱᱚᱣᱟ ᱞᱤᱯᱤ ᱠᱟᱱᱟ᱾ ᱦᱚᱞᱟ ᱠᱚ ᱞᱟᱹᱭᱮᱫ ᱜᱮᱭᱟ ᱥᱟᱭᱮᱱᱴᱤᱯᱷᱤᱠ ᱠᱟᱱᱟ, ᱞᱮᱠᱤᱱ ᱪᱮᱫ ᱞᱮᱠᱟ? ᱟᱹᱞᱤᱧ ᱫᱚ ᱥᱟᱭᱮᱱᱥ ᱟᱨ ᱞᱚᱡᱤᱠ ᱵᱟᱱᱟᱨ ᱢᱮᱥᱟ ᱠᱟᱛᱮ ᱱᱟᱦᱟᱜ ᱞᱤᱧ ᱞᱟᱹᱭ ᱟᱵᱚᱱᱟ᱾ ᱟᱫᱚ ᱟᱵᱚᱣᱟᱜ ᱡᱟᱦᱟᱸ ᱥᱟᱭᱮᱱᱴᱤᱯᱷᱤᱠ ᱡᱟᱦᱟᱸ ᱡᱮ ᱵᱷᱟᱥᱟ ᱟᱨ ᱥᱟᱭᱮᱱᱴᱤᱯᱷᱤᱠ ᱟᱵᱚ ᱢᱟᱱᱣᱟ, ᱟᱵᱚ ᱜᱮ ᱥᱟᱭᱮᱱᱥ ᱵᱚᱱ ᱞᱟᱹᱭ ᱟᱠᱟᱫ ᱠᱚᱣᱟ, ᱚᱱᱟ ᱫᱷᱟᱹᱨᱛᱤ ᱫᱚ ᱱᱚᱝᱠᱟ ᱛᱮ ᱟᱹᱪᱩᱨᱚᱜ ᱠᱟᱱᱟ᱾ ᱥᱟᱭᱮᱱᱥ, ᱡᱟᱦᱟᱸ ᱥᱟᱭᱮᱱᱴᱤᱥᱴ ᱫᱚ ᱱᱤᱛᱚᱜ ᱠᱚ ᱨᱤᱥᱟᱨᱪ, ᱯᱩᱱᱟᱨ ᱠᱷᱳᱡᱽ᱾ ᱟᱫᱚ ᱟᱵᱚ ᱢᱟᱲᱟᱝ ᱵᱚᱱ ᱞᱟᱹᱭ ᱟᱠᱟᱫ, ᱤᱱᱟᱹᱠᱷᱟᱱ ᱟᱵᱚ ᱢᱟᱲᱟᱝ ᱵᱚᱱ ᱜᱮᱭᱟᱱᱤᱭᱟ ᱪᱮ ᱵᱟᱝ? ᱟᱵᱚ ᱵᱚᱱ ᱜᱮᱭᱟᱱᱤᱭᱟ ᱪᱮ ᱵᱟᱝ ᱟᱠᱚ ᱠᱷᱚᱱ? ᱤᱱᱟᱹᱠᱷᱟᱱ ᱟᱵᱚᱨᱮᱱ ᱦᱟᱯᱲᱟᱢ ᱠᱚᱫᱚ ᱯᱚᱱᱰᱤᱛ ᱨᱚᱜᱷᱩᱱᱟᱛᱷ ᱢᱩᱨᱢᱩ ᱥᱟᱭᱮᱱᱴᱤᱥᱴ ᱮ ᱛᱟᱦᱮᱸ ᱠᱟᱱᱟ᱾ ᱟᱨ ᱱᱩᱠᱩᱣᱟᱜ ᱠᱚ ᱨᱤᱥᱟᱨᱪ ᱮᱫᱼᱟ ᱱᱮᱛᱟᱨ ᱠᱚ ᱱᱩᱠᱩ ᱥᱟᱭᱮᱱᱴᱤᱥᱴ᱾ ᱨᱤᱥᱟᱨᱪ ᱨᱩᱣᱟᱹᱲᱮᱫᱼᱟ ᱠᱚ, ᱯᱟᱱᱛᱮ ᱨᱩᱣᱟᱹᱲᱮᱫᱼᱟ ᱠᱚ, ᱥᱟᱹᱨᱤ ᱪᱮ ᱵᱟᱝᱟ? ᱥᱟᱹᱨᱤ ᱪᱮ ᱵᱟᱝᱟ? ᱟᱫᱚ ᱱᱩᱠᱩ ᱚᱱᱟ ᱠᱚ ᱨᱤᱥᱟᱨᱪ ᱨᱩᱣᱟᱹᱲᱮᱫᱼᱟ, ᱱᱩᱠᱩ ᱪᱷᱟᱹᱛᱤᱠ ᱥᱟᱭᱮᱱᱴᱤᱥᱴ ᱠᱚ᱾ ᱫᱤᱥᱚᱢ ᱱᱚᱝᱠᱟ ᱛᱮ ᱟᱹᱪᱩᱨᱚᱜ ᱠᱟᱱᱟ᱾ ᱟᱫᱚ ᱟᱠᱚ ᱪᱮᱫ ᱞᱮᱠᱟ ᱛᱮᱠᱚ ᱟᱹᱪᱩᱨᱚᱜᱼᱟ? ᱟᱫᱚ ᱟᱵᱚ ᱪᱮᱠᱟᱛᱮ ᱵᱚᱸᱜᱟ ᱵᱚᱱ ᱧᱟᱢ ᱠᱚᱣᱟ? ᱟᱵᱚ ᱫᱚ ᱢᱮᱱᱮᱫᱼᱟ ᱱᱮᱪᱟᱨ, ᱫᱷᱟᱹᱨᱛᱤ ᱱᱚᱝᱠᱟ ᱛᱮ ᱟᱹᱪᱩᱨᱚᱜ ᱠᱟᱱᱟ ᱪᱮ? ᱮᱱᱴᱤ ᱠᱞᱚᱠ᱾ ᱟᱫᱚ ᱟᱵᱚ ᱫᱚ ᱮᱱᱴᱤ ᱠᱞᱚᱠ ᱵᱚᱱ ᱯᱟᱸᱡᱟᱭᱟ, ᱪᱟᱦᱮ ᱵᱟᱹᱫᱽ ᱨᱮ ᱥᱤᱭᱳᱜ ᱨᱮ ᱢᱮᱱ ᱢᱮ, ᱪᱟᱦᱮ ᱵᱚᱸᱜᱟ ᱠᱷᱚᱸᱰ ᱨᱮ ᱢᱮᱱ ᱢᱮ, ᱪᱟᱦᱮ ᱨᱩᱴᱤ ᱨᱤᱫ ᱠᱚᱦᱚᱸ ᱧᱮᱞ ᱠᱚᱯᱮ, ᱯᱨᱟᱭ ᱫᱷᱟᱨᱟ ᱤᱧᱤᱧ ᱜᱚᱨ ᱠᱚᱣᱟ, ᱨᱩᱴᱤ ᱨᱤᱫ ᱨᱮᱦᱚᱸ ᱮᱱᱴᱤ ᱠᱞᱚᱠ ᱫᱷᱟᱨᱟ ᱜᱮ ᱟᱹᱪᱩᱨᱚᱜᱼᱟ᱾ ᱪᱟᱦᱮ ᱵᱩᱨᱩ ᱨᱮᱱᱟᱜ ᱟᱯᱮ ᱧᱮᱞ ᱯᱮ, ᱡᱟᱦᱟᱸ ᱱᱟᱹᱲᱤ ᱜᱮ ᱚᱱᱟ ᱱᱚᱝᱠᱟ ᱮᱱᱴᱤ ᱠᱞᱚᱠ ᱜᱮ ᱨᱟᱠᱟᱵᱼᱟ, ᱠᱞᱚᱠ ᱣᱟᱭᱤᱡ ᱫᱚ ᱵᱟᱝ᱾ ᱯᱨᱚᱠᱨᱤᱛᱤ ᱫᱚ ᱦᱟᱢᱮᱥᱟ ᱯᱨᱚᱠᱨᱤᱛᱤ ᱥᱟᱶ ᱪᱟᱞᱟᱜᱼᱟ᱾ ᱟᱫᱚ ᱱᱚᱣᱟ ᱡᱤᱱᱤᱥ ᱟᱵᱚ ᱱᱚᱣᱟ ᱵᱟᱵᱚᱱ ᱯᱷᱤᱞ ᱞᱮᱜᱼᱟ ᱡᱮ ᱟᱹᱫᱤᱵᱟᱹᱥᱤ ᱨᱮ ᱟᱵᱚ ᱥᱟᱱᱛᱟᱲ ᱫᱚ ᱴᱳᱴᱟᱞᱤ ᱟᱵᱚ ᱫᱚ ᱥᱟᱭᱮᱱᱴᱤᱯᱷᱤᱠ ᱟᱨ ᱱᱚᱣᱟ ᱡᱟᱦᱟᱸ ᱡᱮ ᱯᱨᱟᱠᱨᱤᱛᱤᱠ ᱱᱮᱪᱟᱨᱟᱞ, ᱱᱚᱣᱟ ᱥᱟᱶ ᱟᱵᱚ ᱫᱚ ᱪᱟᱞᱟᱜ ᱦᱚᱲ ᱠᱟᱱᱟ ᱵᱚᱱ᱾ ᱟᱨ ᱡᱮᱛᱮ ᱠᱷᱚᱱ ᱥᱩᱯᱟᱨ ᱯᱟᱣᱟᱨ ᱟᱨ ᱥᱩᱯᱟᱨ ᱱᱚᱞᱮᱡᱽ ᱦᱚᱲ ᱠᱟᱱᱟ ᱵᱚᱱ᱾ ᱚᱱᱟᱛᱮ ᱨᱚᱵᱤᱱᱫᱨᱚᱱᱟᱛᱷ ᱴᱟᱭᱜᱚᱨᱮ ᱢᱮᱱ ᱞᱮᱜᱼᱟᱭ, ᱱᱚᱣᱟ ᱫᱩᱱᱤᱭᱟᱹ ᱨᱮ ᱤᱧ ᱨᱮᱱ ᱢᱟᱥᱴᱟᱨ ᱫᱚ ᱯᱨᱟᱠᱨᱤᱛᱤᱠ ᱟᱨ ᱫᱚᱥᱟᱨ ᱫᱚ ᱦᱩᱭᱩᱜ ᱠᱟᱱᱟ ᱠᱚ ᱟᱹᱫᱤᱵᱟᱹᱥᱤ᱾ ᱟᱹᱫᱤᱵᱟᱹᱥᱤ ᱨᱮᱱᱟᱜ ᱫᱚ ᱱᱚᱞᱮᱡᱽ ᱫᱩᱱᱤᱭᱟᱹ ᱨᱮ ᱪᱤᱞᱤ ᱦᱚᱸ ᱵᱟᱹᱱᱩᱜ ᱟᱱᱟ᱾ ᱞᱮᱠᱤᱱ ᱦᱟᱞᱚᱛ ᱱᱚᱝᱠᱟ ᱟᱠᱟᱱᱟ ᱪᱮ ᱫᱤᱱ ᱜᱮ ᱢᱤᱫᱴᱤᱡ ᱦᱚᱲ ᱵᱤᱱ ᱵᱚᱠᱟ ᱵᱤᱱ ᱢᱮᱛᱟᱭᱟ ᱪᱮ ᱛᱷᱚᱛᱞᱚ ᱵᱤᱱ ᱢᱮᱛᱟᱭᱟ, ᱩᱱᱤ ᱫᱚ ᱚᱱᱠᱟ ᱜᱮ ᱮᱠᱴᱤᱵᱷᱤᱴᱤᱡᱽ ᱮ ᱫᱮᱠᱷᱟᱣᱟ᱾ ᱮ ᱵᱚᱠᱟ, ᱮ ᱵᱚᱠᱟ, ᱤᱱᱟᱹᱠᱷᱟᱱ ᱩᱱᱤ ᱵᱚᱠᱟᱢᱤ ᱞᱮᱠᱟᱭ ᱠᱟᱹᱢᱤᱭᱟ᱾ ᱵᱟᱝᱟ, ᱢᱤᱫᱴᱤᱡ ᱵᱚᱠᱟ ᱦᱚᱲ, ᱢᱟᱱᱮ ᱥᱮᱭᱟᱱᱤ ᱦᱚᱲ ᱦᱚᱸ ᱫᱤᱱ ᱜᱮ ᱵᱚᱠᱟ ᱵᱤᱱ ᱢᱮᱛᱟᱭᱟ, ᱯᱟᱜᱽᱞᱟ ᱵᱤᱱ ᱢᱮᱛᱟᱭᱟ, ᱤᱱᱟᱹᱠᱷᱟᱱ ᱯᱟᱜᱚᱞ ᱯᱟᱱ ᱴᱟᱭᱤᱯ ᱨᱮᱱᱟᱜ ᱫᱮᱠᱷᱟᱣᱟᱭ ᱮᱠᱴᱤᱵᱷᱤᱴᱤ᱾ ᱟᱫᱚ ᱟᱵᱚ ᱚᱱᱠᱟ ᱠᱮᱫ ᱵᱚᱱᱟ ᱠᱚ, ᱦᱟᱹᱛᱤ ᱡᱮᱢᱚᱱ ᱡᱟᱦᱟᱸ ᱞᱮᱠᱟ ᱡᱩᱫᱤ ᱞᱩᱛᱩᱨ ᱛᱟᱭ ᱩᱱᱟᱹᱜ ᱢᱟᱨᱟᱝ ᱵᱟᱭ ᱛᱟᱦᱮᱸ ᱠᱚᱜ ᱠᱷᱟᱱ ᱫᱚ ᱯᱟᱞᱮᱱᱚᱜ ᱵᱩᱨᱩ ᱨᱮ ᱛᱟᱹᱨᱩᱵ ᱫᱚ ᱨᱟᱡᱟ ᱵᱟᱭ ᱵᱮᱱᱟᱣ ᱫᱟᱲᱮᱭᱟᱜᱼᱟ᱾ ᱟᱫᱚ ᱩᱱᱤ ᱦᱟᱹᱛᱤ ᱪᱮᱛᱟᱱ ᱨᱮ ᱢᱤᱫᱴᱤᱡ ᱦᱚᱲ ᱫᱮᱡ ᱠᱟᱛᱮ ᱩᱱᱤ ᱟᱡ ᱮ ᱥᱟᱥᱚᱱᱮᱭᱟ᱾ ᱟᱫᱚ ᱟᱹᱫᱤᱵᱟᱹᱥᱤ ᱛᱮᱦᱮᱧ ᱵᱚᱱ ᱚᱱᱠᱟ ᱟᱠᱟᱱᱟ, ᱟᱵᱚᱣᱟᱜ ᱫᱚ ᱞᱟᱭ ᱞᱟᱠᱪᱟᱨ, ᱚᱞ ᱛᱮ, ᱞᱤᱯᱤ ᱛᱮ, ᱡᱮᱛᱮᱭᱟᱜ ᱛᱮ ᱟᱹᱰᱤ ᱛᱟᱵᱚᱱ ᱥᱚᱨᱮᱥ, ᱟᱹᱰᱤ ᱛᱟᱵᱚᱱ ᱞᱟᱦᱟ ᱜᱮ᱾ ᱵᱷᱟᱞᱮ ᱥᱚᱨᱠᱟᱨ ᱵᱟᱭ ᱢᱟᱱᱟᱣ ᱟᱠᱟᱫ, ᱞᱮᱠᱤᱱ ᱯᱤ ᱳ ᱵᱳᱰᱤᱝ ᱚᱞ ᱞᱮᱜᱼᱟ᱾ ᱯᱤ ᱳ ᱵᱳᱰᱤᱝ ᱚᱞ ᱟᱠᱟᱫ, ᱣᱟᱨᱞᱰ ᱨᱮᱱᱟᱜ ᱡᱮᱛᱮ ᱠᱷᱚᱱ ᱥᱮᱬᱟ ᱥᱮᱬᱟ ᱰᱤᱠᱥᱚᱱᱟᱨᱤ ᱢᱮᱱᱟᱜᱼᱟ᱾ ᱣᱟᱨᱞᱰ ᱨᱮ ᱪᱤᱞᱤᱭᱟᱜ ᱦᱚᱸ ᱱᱩᱱᱟᱹᱜ ᱢᱟᱨᱟᱝ ᱰᱤᱠᱥᱚᱱᱟᱨᱤ ᱵᱟᱹᱱᱩᱜ ᱟᱱᱟ᱾ ᱜᱚᱨᱵᱚ ᱨᱮᱱᱟᱜ ᱠᱟᱛᱷᱟ ᱠᱟᱱᱟ᱾ ᱞᱮᱠᱤᱱ ᱛᱮᱦᱮᱧ ᱟᱵᱚᱣᱟᱜ ᱵᱷᱟᱥᱟ ᱫᱚ ᱪᱮᱫ ᱠᱚ ᱪᱤᱠᱟᱹᱭᱮᱫᱼᱟ? ᱛᱮᱦᱮᱧ ᱚᱠᱚᱭ ᱢᱟᱱᱚᱛ ᱮ ᱮᱢᱮᱜᱼᱟ? ᱢᱟᱱᱚᱛ ᱠᱚ ᱮᱢᱮᱜᱼᱟ? ᱱᱟ ᱡᱷᱟᱲᱠᱷᱚᱸᱰ ᱨᱮ ᱟᱹᱫᱤᱵᱟᱹᱥᱤ ᱨᱮᱱᱟᱜ ᱨᱟᱡᱽ ᱨᱮᱱᱟᱜ ᱢᱤᱫᱴᱤᱡ ᱢᱚᱰᱮᱞ ᱠᱟᱱᱟ ᱤᱱᱰᱤᱭᱟ ᱨᱮ᱾ ᱛᱮᱦᱮᱧ ᱡᱷᱟᱲᱠᱷᱚᱸᱰ ᱨᱮ ᱟᱨᱴᱤᱠᱮᱞ 345 ᱛᱟᱦᱟᱛ ᱨᱮ ᱨᱟᱡᱽ ᱵᱷᱟᱥᱟ ᱦᱩᱭ ᱫᱟᱲᱮᱭᱟᱜᱼᱟ ᱦᱩᱱᱟᱹᱝ, ᱚᱱᱟ ᱢᱟ ᱥᱴᱮᱴ ᱜᱚᱵᱷᱚᱨᱱᱢᱮᱱᱴ ᱟᱜ ᱯᱟᱣᱟᱨ ᱠᱟᱱᱟ᱾ ᱞᱮᱠᱤᱱ ᱟᱨᱴᱤᱠᱮᱞ 345 ᱨᱮᱱᱟᱜ ᱤᱢᱯᱞᱤᱢᱮᱱᱴᱮᱥᱚᱱ ᱵᱟᱝ ᱦᱩᱭ ᱞᱮᱱᱛᱮ ᱛᱮᱦᱮᱧ ᱨᱟᱡᱽ ᱵᱷᱟᱥᱟ ᱵᱟᱭ ᱦᱩᱭᱩᱜ ᱠᱟᱱᱟ᱾ ᱟᱨ ᱚᱞ ᱪᱤᱠᱤ ᱡᱟᱭᱜᱟ ᱨᱮ ᱛᱮᱦᱮᱧ ᱨᱳᱢᱟᱱ ᱟᱨ ᱟᱞᱮ ᱫᱮᱣᱱᱟᱜᱽᱨᱤ ᱛᱮ ᱜᱟᱯᱟ ᱢᱮᱭᱟᱝ ᱢᱟᱥᱴᱟᱨ ᱵᱟᱦᱟᱞᱤ ᱛᱟᱞᱮ ᱦᱩᱭᱩᱜ ᱞᱟᱹᱜᱤᱫ᱾ ᱞᱟᱡᱟᱣ ᱯᱟᱲᱟ ᱪᱮ ᱵᱟᱝ? ᱞᱟᱦᱟᱜᱼᱟ? ᱞᱟᱦᱟᱜᱼᱟ? ᱵᱟᱭ ᱞᱟᱦᱟᱜᱼᱟ᱾ ᱟᱫᱚ ᱟᱢᱟᱜ ᱪᱤᱠᱤ, ᱟᱢᱟᱜ ᱵᱷᱟᱥᱟ, ᱟᱢᱟᱜ ᱫᱩᱞᱟᱹᱲ ᱜᱮ ᱵᱟᱹᱱᱩᱜ ᱟᱱᱟ, ᱤᱱᱟᱹ ᱠᱷᱟᱱ ᱫᱚ ᱵᱟᱭ ᱞᱟᱦᱟᱜᱼᱟ᱾ ᱚᱱᱟ ᱞᱟᱹᱜᱤᱫ ᱫᱩᱞᱟᱹᱲ ᱟᱹᱜᱩ ᱦᱩᱭᱩᱜᱼᱟ, ᱫᱩᱞᱟᱹᱲ ᱥᱟᱨᱥᱟᱣ ᱦᱩᱭᱩᱜᱼᱟ ᱪᱤᱠᱤ ᱟᱨ ᱵᱷᱟᱥᱟ ᱞᱟᱹᱜᱤᱫ᱾ ᱟᱹᱞᱤᱧ ᱤᱱᱟᱹ ᱯᱚᱨᱮ ᱞᱤᱧ ᱟᱹᱜᱩᱭᱟ ᱡᱮ ᱛᱮᱦᱮᱧ ᱟᱵᱚ ᱢᱟᱹᱡᱷᱤ ᱠᱚᱣᱟᱜ, ᱯᱟᱨᱜᱟᱱᱟ ᱠᱚᱣᱟᱜ, ᱟᱹᱞᱤᱧ ᱵᱤᱥᱮᱥ ᱠᱟᱛᱮ ᱯᱩᱨᱟᱹ ᱤᱱᱰᱤᱭᱟ ᱨᱮ ᱟᱹᱞᱤᱧ ᱱᱚᱣᱟ ᱞᱤᱧ ᱠᱟᱹᱢᱤ ᱠᱟᱱᱟ᱾ ᱟᱨ ᱱᱚᱣᱟ ᱠᱟᱹᱢᱤ ᱛᱮ ᱟᱹᱞᱤᱧ ᱥᱚᱢᱟᱡᱽ ᱥᱟᱶᱛᱟ ᱨᱮᱱᱟᱜ ᱱᱚᱣᱟ ᱦᱚᱠ ᱟᱨ ᱟᱹᱭᱫᱟᱹᱨᱤ ᱞᱟᱹᱭ ᱞᱟᱹᱭ ᱛᱮ ᱟᱹᱞᱤᱧ ᱛᱮᱦᱮᱧ ᱟᱹᱞᱤᱧ ᱥᱚᱨᱠᱟᱨ ᱟᱹᱞᱤᱧ ᱡᱤᱦᱚᱞ ᱞᱤᱧᱟᱭ᱾ ᱟᱹᱞᱤᱧ ᱡᱟᱦᱟᱸ ᱨᱮᱜᱮ ᱱᱚᱣᱟ ᱡᱩᱫᱤ ᱞᱤᱧ ᱞᱟᱹᱭᱟ, ᱤᱱᱟᱹ ᱠᱷᱟᱱ ᱥᱚᱨᱠᱟᱨ ᱟᱹᱞᱤᱧᱮ ᱡᱤᱦᱚᱞ ᱞᱤᱧᱟᱭ᱾ ᱟᱹᱞᱤᱧ ᱱᱚᱣᱟ ᱫᱤᱥᱚᱢ ᱨᱮᱱ ᱦᱚᱲ ᱥᱤᱠᱷᱱᱟᱹᱛ ᱠᱷᱟᱹᱛᱤᱨ ᱛᱮ, ᱟᱹᱫᱤᱢ ᱠᱚ ᱥᱤᱠᱷᱱᱟᱹᱛ ᱠᱷᱟᱹᱛᱤᱨ ᱛᱮ ᱯᱮ ᱯᱮ ᱥᱮᱨᱢᱟ ᱡᱤᱦᱚᱞ ᱠᱮᱫ ᱞᱤᱧᱟ᱾ ᱟᱫᱚ ᱟᱹᱞᱤᱧ ᱫᱚ ᱮᱱ ᱨᱮᱦᱚᱸ ᱵᱟᱹᱞᱤᱧ ᱵᱚᱛᱚᱨ ᱟᱠᱟᱱᱟ, ᱟᱹᱞᱤᱧ ᱠᱟᱹᱢᱤ ᱠᱟᱱ ᱜᱮᱭᱟ, ᱞᱟᱹᱞᱟᱹᱭ ᱠᱟᱱ ᱜᱮᱭᱟᱞᱤᱧ᱾ ᱛᱮᱦᱮᱧ ᱟᱹᱫᱤᱢ ᱠᱚᱣᱟᱜ ᱵᱷᱤᱛᱨᱤ ᱨᱮ ᱟᱵᱚ ᱡᱟᱦᱟᱸ ᱜᱮ ᱢᱟᱹᱡᱷᱤ ᱯᱟᱨᱜᱟᱱᱟ ᱵᱮᱵᱚᱥᱛᱷᱟ ᱢᱮᱱ ᱵᱤᱱ, ᱪᱟᱦᱮ ᱞᱟᱲᱠᱟ ᱠᱚᱣᱟᱜ ᱢᱟᱱᱠᱤ ᱢᱩᱱᱰᱟ ᱢᱮᱱ ᱵᱤᱱ, ᱩᱨᱟᱣ ᱠᱚᱣᱟᱜ ᱰᱚᱠᱞᱚ ᱥᱚᱦᱚᱨ ᱢᱮᱱ ᱵᱤᱱ, ᱯᱟᱲᱦᱟᱣ ᱵᱮᱵᱚᱥᱛᱷᱟ ᱢᱮᱱ ᱯᱮ, ᱛᱚ ᱥᱟᱱᱟᱢ ᱵᱮᱵᱚᱥᱛᱷᱟ ᱨᱮ ᱱᱩᱱᱟᱹᱜ ᱫᱟᱲᱮ ᱢᱮᱱᱟᱜᱼᱟ ᱥᱚᱝᱵᱤᱫᱷᱟᱱ ᱨᱮ, ᱡᱟᱦᱟᱸ ᱡᱤᱱᱤᱥ ᱟᱝᱠᱚ ᱵᱟᱠᱚ ᱞᱟᱹᱭ ᱟᱵᱚᱱ ᱠᱟᱱᱟ᱾ ᱚᱠᱟ ᱤᱭᱩᱱᱤᱵᱷᱟᱨᱥᱤᱴᱤ ᱨᱮᱱᱟᱜ ᱥᱤᱞᱮᱵᱟᱥ ᱨᱮ ᱱᱚᱣᱟ ᱵᱟᱝ ᱠᱚ ᱟᱸᱜᱚᱪ ᱟᱠᱟᱫᱼᱟ, ᱵᱟᱠᱚ ᱞᱟᱹᱞᱟᱹᱭ ᱠᱟᱱᱟ? ᱪᱟᱦᱮ ᱯᱷᱟᱱᱰᱟᱢᱮᱱᱴᱟᱞ ᱨᱟᱭᱤᱴᱥ 14 ᱠᱷᱚᱱᱮ ᱞᱟᱹᱞᱟᱹᱭ ᱠᱟᱱᱟ, 12 ᱠᱷᱚᱱ ᱵᱟᱭ ᱞᱟᱹᱞᱟᱹᱭ ᱠᱟᱱᱟ᱾ ᱤᱱᱟᱹᱠᱷᱟᱱ ᱪᱮᱠᱟᱢ ᱴᱷᱤᱠᱟᱹᱭᱟ ᱟᱢᱟᱜ ᱯᱟᱣᱟᱨ ᱛᱟᱢ ᱪᱮᱫ? 12 ᱟᱨ 13 ᱨᱮᱜᱮ ᱛᱚ ᱟᱥᱚᱞ ᱯᱟᱣᱟᱨ ᱢᱟ ᱚᱞ ᱟᱠᱟᱫ᱾ 19 ᱨᱮᱱᱟᱜ ᱮ ᱞᱟᱹᱞᱟᱹᱭ ᱠᱟᱱᱟ 1, 5 ᱟᱨ 6 ᱵᱟᱭ ᱞᱟᱹᱭᱮᱜᱼᱟ᱾ ᱟᱫᱚ ᱟᱹᱞᱤᱧᱟᱜ ᱢᱮᱱ ᱫᱚ ᱡᱮ ᱢᱟᱹᱡᱷᱤ ᱟᱨ ᱯᱟᱨᱜᱟᱱᱟ ᱠᱚᱣᱟᱜ ᱟᱹᱰᱤ ᱯᱟᱣᱟᱨ ᱢᱮᱱᱟᱜᱼᱟ, ᱟᱨ ᱚᱱᱟ ᱯᱟᱣᱟᱨ ᱨᱮᱜᱮ ᱛᱮᱦᱮᱧ ᱟᱵᱚ ᱡᱩᱫᱤ ᱟᱵᱚ ᱥᱟᱹᱦᱤ ᱛᱮ ᱤᱢᱯᱞᱤᱢᱮᱱᱴ ᱟᱵᱚᱱ, ᱤᱱᱟᱹᱠᱷᱟᱱ ᱟᱹᱞᱤᱧᱟᱜ ᱯᱟᱹᱛᱭᱟᱹᱣ ᱢᱮᱱᱟᱜᱼᱟ, ᱟᱹᱞᱤᱧ ᱦᱤᱡᱩᱜ ᱠᱟᱱ 5 ᱥᱟᱞ ᱛᱮ, ᱦᱤᱡᱩᱜ ᱠᱟᱱ 5 ᱥᱟᱞ ᱛᱮ ᱩᱱᱟᱹᱜ ᱫᱟᱲᱮ ᱟᱵᱚ ᱵᱚᱱ ᱫᱟᱲᱮᱭᱟᱜᱼᱟ ᱡᱮ ᱟᱵᱚ ᱫᱤᱥᱚᱢ ᱵᱚᱱ ᱥᱟᱥᱚᱱ ᱫᱟᱲᱮᱭᱟᱜᱼᱟ᱾ ᱟᱨ ᱚᱱᱟ ᱨᱮᱱᱟᱜ ᱟᱜᱮ ᱥᱮᱫ ᱢᱟᱲᱟᱝ ᱥᱮᱫ ᱞᱤᱧ ᱞᱟᱹᱭᱟ ᱡᱮ ᱟᱵᱚ ᱪᱮᱫ ᱞᱮᱠᱟᱨᱮ ᱱᱚᱣᱟ ᱛᱟᱵᱚᱱ ᱥᱟᱠᱥᱮᱥᱚᱜᱼᱟ᱾ ᱡᱮᱢᱚᱱ ᱮᱱᱟᱝ ᱨᱮᱞᱤᱧ ᱢᱮᱱ ᱠᱮᱫ, ᱚᱞ ᱛᱟᱢ, ᱯᱟᱹᱨᱥᱤ ᱛᱟᱢ, ᱞᱟᱦᱟᱭ ᱛᱟᱢ, ᱞᱟᱦᱟᱭ ᱛᱟᱢ᱾ ᱚᱱᱟ ᱞᱟᱦᱟᱨᱮ ᱪᱮᱫ ᱛᱟᱵᱚᱱ ᱯᱨᱚᱵᱞᱮᱢ ᱦᱤᱡᱩᱜ ᱠᱟᱱᱟ? ᱞᱟᱦᱟ ᱨᱮᱱᱟᱜ ᱨᱮ ᱪᱮᱫ ᱯᱨᱚᱵᱞᱮᱢ ᱦᱤᱡᱩᱜᱼᱟ? ᱡᱟᱦᱟᱱᱟᱜ ᱡᱤᱱᱤᱥ ᱜᱮᱢ ᱞᱟᱦᱟᱭᱟ, ᱪᱮᱫ ᱯᱨᱚᱵᱞᱮᱢ ᱦᱤᱡᱩᱜᱼᱟ? ᱤᱠᱳᱱᱚᱢᱤᱠᱟᱞ ᱯᱟᱣᱟᱨ, ᱟᱨᱛᱷᱤᱠ ᱫᱷᱚᱱ᱾ ᱟᱫᱚ ᱟᱵᱚᱣᱟᱜ ᱴᱷᱮᱱ ᱫᱷᱚᱱ ᱵᱟᱹᱱᱩᱜ ᱟᱱᱟ ᱱᱤᱛᱚᱜ ᱵᱚᱨᱛᱚᱢᱟᱱ᱾ ᱟᱨ ᱡᱟᱦᱟᱸ ᱠᱷᱟᱹᱛᱤᱨ ᱛᱮ ᱟᱵᱚᱣᱟᱜ ᱫᱷᱚᱱ ᱵᱟᱝᱛᱮ ᱱᱚᱣᱟ ᱚᱞ ᱛᱟᱵᱚᱱ, ᱯᱟᱹᱨᱥᱤ ᱛᱟᱵᱚᱱ, ᱱᱚᱣᱟ ᱵᱟᱝᱵᱚᱱ ᱞᱟᱦᱟ ᱫᱟᱲᱮᱭᱟᱜ ᱠᱟᱱᱟ᱾ ᱟᱫᱚ ᱟᱹᱞᱤᱧ ᱫᱷᱚᱱ ᱞᱟᱹᱜᱤᱫ ᱦᱚᱸᱞᱤᱧ ᱨᱚᱲᱟ ᱱᱟᱦᱟᱜ, ᱚᱱᱟ ᱨᱮᱱᱟᱜ ᱯᱷᱚᱨᱢᱩᱞᱟ ᱞᱤᱧ ᱵᱮᱱᱟᱣ ᱟᱠᱟᱫᱼᱟ᱾ ᱡᱚᱠᱷᱚᱱ ᱟᱹᱞᱤᱧ ᱱᱚᱣᱟ ᱞᱤᱧ ᱧᱮᱞᱮᱫᱼᱟ ᱯᱷᱮᱞᱚᱜ ᱠᱟᱱᱟ ᱵᱚᱱ, ᱟᱫᱚ ᱟᱹᱞᱤᱧ ᱥᱚᱵ ᱥᱚᱢᱚᱭ ᱜᱮ ᱱᱟᱣᱟ ᱱᱟᱣᱟ ᱯᱷᱚᱨᱢᱩᱞᱟ ᱞᱤᱧ ᱚᱰᱚᱠᱟ᱾ ᱟᱨ ᱱᱚᱣᱟ ᱯᱷᱚᱨᱢᱩᱞᱟ ᱛᱮ ᱟᱹᱞᱤᱧᱟᱜ ᱯᱟᱹᱛᱭᱟᱹᱣ ᱢᱮᱱᱟᱜᱼᱟ ᱡᱮ ᱟᱹᱰᱤ ᱞᱚᱜᱚᱱ ᱵᱷᱟᱨᱚᱛ ᱡᱟᱠᱟᱛ ᱨᱮ ᱟᱵᱚ ᱴᱟᱴᱟ ᱠᱳᱢᱯᱟᱱᱤ ᱦᱚᱸᱵᱚᱱ ᱠᱚᱢᱯᱮᱞ ᱫᱟᱲᱮᱭᱟᱭᱟ᱾ ᱟᱹᱞᱤᱧᱟᱜ ᱯᱟᱹᱛᱭᱟᱹᱣ ᱢᱮᱱᱟᱜᱼᱟ, ᱱᱚᱣᱟ ᱯᱷᱚᱨᱢᱩᱞᱟ ᱨᱮ ᱱᱚᱣᱟ ᱚᱱᱠᱟᱱᱟᱜ ᱢᱮᱱᱟᱜᱼᱟ᱾ ᱪᱮᱫᱟᱜ ᱥᱮ ᱱᱚᱣᱟ ᱯᱷᱚᱨᱢᱩᱞᱟ ᱛᱮ ᱡᱚᱠᱷᱚᱱ ᱢᱟᱨᱣᱟᱲᱤ ᱟᱠᱚ ᱠᱚ ᱠᱟᱹᱢᱤ ᱠᱟᱛᱮ ᱛᱮᱦᱮᱧ ᱫᱮᱥ ᱨᱮᱠᱚ ᱨᱟᱡᱽ ᱫᱟᱲᱮᱭᱟᱜᱼᱟ, ᱤᱱᱟᱹᱠᱷᱟᱱ ᱟᱵᱚ ᱪᱮᱫᱟᱜ ᱵᱟᱵᱚᱱ ᱠᱟᱹᱢᱤᱭᱟ? ᱟᱵᱚ ᱫᱚ ᱥᱚᱝᱵᱤᱫᱷᱟᱱ ᱨᱮ ᱚᱫᱷᱤᱠᱟᱨᱮ ᱮᱢ ᱟᱠᱟᱫ ᱠᱚᱣᱟ, ᱟᱠᱚ ᱫᱚ ᱟᱹᱰᱤ ᱜᱟᱱ ᱚᱫᱷᱤᱠᱟᱨ ᱵᱟᱹᱱᱩᱜ ᱛᱟᱠᱚᱣᱟ᱾ ᱚᱱᱟ ᱥᱚᱝᱵᱤᱫᱷᱟᱱ ᱠᱮᱵᱚᱞ ᱟᱹᱫᱤᱵᱟᱹᱥᱤ ᱞᱟᱹᱜᱤᱫ ᱚᱞ ᱟᱠᱟᱱᱟ᱾ ᱥᱚᱝᱵᱤᱫᱷᱟᱱ ᱱᱚᱣᱟ ᱡᱟᱦᱟᱸ ᱫᱤᱥᱚᱢ ᱱᱚᱣᱟ ᱛᱮ ᱪᱟᱞᱟᱜ ᱠᱟᱱᱟ, ᱟᱫᱚ ᱱᱚᱣᱟ ᱡᱤᱱᱤᱥ ᱵᱟᱠᱚ ᱯᱟᱲᱦᱟᱣᱟ᱾ ᱟᱫᱚ ᱟᱹᱞᱤᱧ ᱱᱚᱣᱟ ᱡᱤᱱᱤᱥ ᱯᱩᱨᱟᱹ ᱵᱷᱟᱨᱚᱛ ᱨᱮᱞᱤᱧ ᱯᱨᱚᱪᱟᱨᱟ, ᱟᱨ ᱱᱚᱣᱟ ᱛᱮ ᱟᱹᱞᱤᱧ ᱛᱮᱦᱮᱧ ᱡᱟᱦᱟᱸ ᱛᱤᱱᱟᱹᱜ ᱜᱮ ᱡᱷᱟᱲᱠᱷᱚᱸᱰ ᱨᱮᱱᱟᱜ ᱵᱤᱥᱛᱷᱟᱯᱚᱱ ᱢᱮᱱᱟᱜᱼᱟ, ᱱᱚᱣᱟ ᱛᱮ ᱟᱹᱞᱤᱧ ᱞᱤᱧ ᱟᱠᱚᱴᱮᱜᱼᱟ᱾ ᱵᱷᱟᱞᱮ ᱠᱮᱥ ᱟᱹᱞᱤᱧ ᱞᱤᱧ ᱡᱚᱢᱟ, ᱞᱮᱠᱤᱱ ᱱᱚᱣᱟ ᱛᱮ ᱛᱮᱦᱮᱧ ᱟᱹᱰᱤ ᱜᱟᱱ ᱟᱠᱚᱴᱚᱜ ᱠᱟᱱᱟ᱾ ᱡᱮᱢᱚᱱ ᱤᱱᱴᱟᱨᱱᱮᱥᱱᱟᱞ ᱮᱭᱟᱨᱯᱳᱨᱴ ᱟᱫᱤᱛᱯᱩᱨ ᱨᱮ ᱵᱮᱱᱟᱜ ᱠᱟᱱ ᱛᱟᱦᱮᱱᱟ, ᱡᱟᱢᱥᱮᱫᱽᱯᱩᱨ ᱡᱟᱯᱟᱜ, ᱚᱱᱟ ᱛᱮᱦᱮᱧ ᱰᱤᱱᱳᱴᱤᱯᱷᱟᱭ ᱮᱱᱟ᱾ ᱤᱱᱰᱤᱭᱟ ᱨᱮ ᱟᱹᱰᱤ ᱠᱚᱢ ᱟᱱᱫᱳᱞᱚᱱ ᱨᱮᱱᱟᱜ ᱜᱮ ᱰᱤᱱᱳᱴᱤᱯᱷᱤᱠᱮᱥᱚᱱ ᱦᱩᱭ ᱟᱠᱟᱱᱟ᱾ ᱫᱚᱥᱟᱨ ᱰᱤᱱᱳᱴᱤᱯᱷᱤᱠᱮᱥᱚᱱ ᱟᱢᱟᱜ ᱠᱚᱭᱮᱞ ᱠᱟᱨᱚ ᱯᱨᱚᱡᱮᱠᱴ ᱛᱟᱯᱠᱟᱨᱟ, ᱚᱸᱰᱮᱱᱟᱜ ᱰᱤᱱᱳᱴᱤᱯᱷᱤᱠᱮᱥᱚᱱ ᱦᱩᱭᱮᱱᱟ᱾ ᱟᱨ ᱵᱟᱹᱠᱤ ᱠᱚ ᱟᱹᱰᱤ ᱜᱟᱱ ᱟᱹᱞᱤᱧᱟᱜ ᱱᱚᱝᱠᱟᱱᱟᱜ ᱢᱤᱫᱴᱤᱡ ᱢᱮᱱᱟᱜᱼᱟ ᱱᱚᱣᱟ ᱡᱚᱱᱛᱨᱚ ᱛᱮ, ᱡᱟᱦᱟᱸᱛᱮ ᱥᱚᱨᱠᱟᱨ ᱟᱨ ᱠᱳᱢᱯᱟᱱᱤ ᱫᱚ ᱟᱵᱚ ᱥᱟᱜ ᱫᱚ ᱵᱟᱭ ᱞᱟᱲᱟᱣ ᱫᱟᱲᱮᱭᱟᱜᱼᱟ᱾ ᱞᱮᱠᱤᱱ ᱱᱚᱣᱟ ᱡᱤᱱᱤᱥ ᱵᱟᱠᱚ ᱞᱟᱹᱞᱟᱹᱭᱟ᱾ ᱟᱵᱚᱨᱮᱱ ᱚᱞ ᱯᱟᱲᱦᱟᱣ ᱥᱤᱠᱷᱱᱟᱹᱛ ᱦᱚᱲ ᱦᱩᱭ ᱫᱟᱲᱮᱭᱟᱜᱼᱟ, ᱱᱚᱣᱟ ᱵᱟᱝ ᱠᱚ ᱵᱟᱲᱟᱭ ᱧᱟᱢ ᱟᱠᱟᱫ, ᱡᱟᱦᱟᱸ ᱠᱷᱟᱹᱛᱤᱨ ᱛᱮ ᱟᱵᱚ ᱟᱹᱛᱩ ᱚᱲᱟᱜ ᱦᱚᱲ ᱵᱚᱱ ᱦᱟᱨᱟᱜ ᱠᱟᱱᱟ᱾ ᱟᱫᱚ ᱟᱹᱞᱤᱧᱟᱜ ᱢᱮᱱ ᱡᱮ ᱛᱮᱦᱮᱧ ᱟᱵᱚᱣᱟᱜ ᱱᱚᱜᱼᱚᱭ ᱡᱮ ᱡᱟᱦᱟᱸ ᱚᱞ ᱛᱟᱢ, ᱯᱟᱹᱨᱥᱤ ᱛᱟᱢ, ᱞᱟᱦᱟᱭ ᱛᱟᱢ, ᱞᱟᱦᱟᱭ ᱛᱟᱢ, ᱚᱱᱟᱨᱮ ᱪᱮᱫ ᱦᱮᱡ ᱟᱠᱟᱱᱟ ᱠᱚᱢᱡᱩᱨᱤ? ᱟᱹᱞᱤᱧ ᱱᱚᱣᱟ ᱠᱚᱢᱯᱤᱭᱩᱴᱟᱨ ᱫᱩᱲᱩᱵ ᱠᱟᱛᱮ ᱞᱤᱧ ᱵᱮᱱᱟᱣ ᱠᱟᱱ ᱛᱟᱦᱮᱱᱚᱜ, ᱟᱨ ᱱᱚᱣᱟ ᱵᱮᱱᱟᱣ ᱠᱟᱛᱮ ᱯᱷᱚᱨᱢᱩᱞᱟ ᱞᱤᱧ, ᱵᱟᱠᱚ ᱢᱮᱱᱟ, ᱞᱚᱧᱪ ᱟᱠᱟᱫ, ᱡᱮ ᱱᱚᱣᱟ ᱛᱮ ᱟᱵᱚ ᱟᱹᱫᱤᱢ ᱵᱚᱱ ᱞᱟᱦᱟ ᱫᱟᱲᱮᱭᱟᱜᱼᱟ ᱟᱨ ᱟᱵᱚ ᱟᱹᱫᱤᱢ ᱫᱚ ᱵᱟᱠᱚ ᱴᱟᱨᱦᱟᱣ ᱫᱟᱲᱮᱭᱟᱵᱚᱱᱟ᱾ ᱟᱨ ᱟᱹᱞᱤᱧ ᱞᱤᱧ ᱢᱮᱱᱮᱫᱼᱟ, ᱦᱤᱡᱩᱜ ᱥᱮᱨᱢᱟ ᱟᱵᱚ ᱡᱩᱫᱤ ᱱᱮᱥ ᱠᱷᱚᱱ ᱵᱚᱱ ᱠᱟᱹᱢᱤᱭᱟ, ᱱᱚᱜᱼᱚᱭ ᱡᱮ ᱱᱚᱰᱮ ᱦᱟᱹᱨᱤᱡ ᱱᱚᱝᱠᱟ ᱵᱚᱱ ᱥᱟᱡᱟᱣ ᱟᱠᱟᱫᱼᱟ, ᱫᱟᱨᱟᱭ ᱥᱮᱨᱢᱟ ᱦᱩᱭ ᱫᱟᱲᱮᱭᱟᱜᱼᱟ ᱦᱟᱱᱟ ᱴᱟᱺᱰᱤ ᱢᱩᱪᱟᱹᱫ ᱦᱟᱹᱨᱤᱡ ᱱᱚᱝᱠᱟ ᱜᱮ ᱚᱥᱟᱨ ᱵᱚᱱ ᱵᱮᱱᱟᱣ ᱦᱚᱪᱚᱭᱟ᱾ 4 ᱞᱟᱠᱷ 5 ᱞᱟᱠᱷ ᱜᱮᱛᱚ ᱠᱷᱚᱨᱪᱟᱜᱼᱟ᱾ ᱤᱱᱟᱹᱠᱷᱟᱱ ᱡᱟᱦᱟᱸ ᱛᱤᱱᱟᱹᱜ ᱵᱚᱱ ᱦᱮᱡ ᱟᱠᱟᱱᱟ, ᱟᱵᱚ 100 ᱴᱟᱠᱟ ᱢᱟ ᱵᱚᱪᱷᱚᱨ ᱨᱮᱵᱚᱱ ᱮᱢ ᱫᱟᱲᱮᱭᱟᱜ ᱜᱮᱭᱟ ᱛᱚ᱾ 100 ᱴᱟᱠᱟ ᱡᱩᱫᱤ ᱵᱚᱱ ᱮᱢᱟ, ᱤᱱᱟᱹᱠᱷᱟᱱ ᱦᱟᱸᱰᱮ ᱦᱟᱹᱨᱤᱡ ᱱᱚᱝᱠᱟᱱᱟᱜ ᱩᱢᱩᱞ ᱵᱚᱱ ᱵᱮᱱᱟᱣ ᱫᱟᱲᱮᱭᱟᱜᱼᱟ, ᱯᱟᱨᱢᱟᱱᱮᱱᱴ᱾ ᱟᱨ ᱟᱹᱞᱤᱧᱟᱜ ᱯᱟᱹᱛᱭᱟᱹᱣ ᱢᱮᱱᱟᱜᱼᱟ, ᱢᱮᱱᱟᱠᱚ ᱡᱟᱦᱟᱸᱭ ᱴᱷᱮᱱ ᱫᱷᱚᱱ ᱢᱮᱱᱟᱜᱼᱟ, ᱩᱱᱤ ᱚᱱᱟ ᱫᱷᱚᱱ ᱛᱮ ᱥᱟᱛᱛᱟᱭ ᱦᱟᱹᱥᱤᱞᱟ᱾ ᱟᱨ ᱚᱱᱟ ᱫᱷᱚᱱ ᱛᱮᱜᱮ ᱫᱷᱚᱨᱚᱢ ᱠᱚ ᱯᱨᱚᱪᱟᱨᱮᱜᱼᱟ, ᱟᱨ ᱚᱱᱟ ᱫᱷᱚᱨᱚᱢ ᱛᱮ ᱥᱟᱛᱛᱟ ᱠᱚ ᱧᱟᱢᱮᱜᱼᱟ, ᱟᱨ ᱚᱱᱟ ᱥᱟᱛᱛᱟ ᱛᱮᱜᱮ ᱵᱮᱯᱟᱨᱮᱜᱼᱟ ᱠᱚ, ᱟᱨ ᱚᱱᱟ ᱵᱮᱯᱟᱨ ᱛᱮᱜᱮ ᱫᱷᱚᱱ ᱦᱤᱡᱩᱜ ᱠᱟᱱᱟ᱾ ᱟᱫᱚ ᱟᱵᱚᱣᱟᱜ ᱠᱟᱹᱡ ᱫᱷᱟᱨᱟ ᱩᱞᱴᱟᱹ ᱟᱠᱟᱱᱟ᱾ ᱟᱵᱚᱣᱟᱜ ᱱᱚᱣᱟ ᱫᱷᱚᱨᱚᱢ ᱡᱟᱭᱜᱟ ᱨᱮ ᱥᱚᱝᱥᱠᱨᱤᱛᱤ ᱟᱨ ᱯᱨᱚᱠᱨᱤᱛᱤ ᱢᱮᱱᱟᱜᱼᱟ, ᱟᱨ ᱥᱟᱛᱛᱟ ᱡᱟᱭᱜᱟ ᱨᱮ ᱯᱟᱨᱚᱢᱯᱚᱨᱤᱠ ᱜᱨᱟᱢ ᱥᱚᱵᱷᱟ ᱢᱮᱱᱟᱜᱼᱟ, ᱵᱮᱯᱟᱨ ᱡᱟᱭᱜᱟ ᱨᱮ ᱠᱚᱥᱪᱮᱱ ᱢᱟᱨᱠ᱾ ᱟᱫᱚ ᱤᱱᱟᱹ ᱠᱷᱟᱱ ᱡᱟᱦᱟᱸᱭ ᱴᱷᱮᱱ ᱫᱷᱚᱱ ᱛᱟᱦᱮᱱᱟ, ᱩᱱᱤ ᱫᱚ ᱡᱮᱛᱮ ᱠᱷᱚᱱ ᱫᱟᱲᱮ ᱦᱚᱲ ᱠᱚ ᱞᱮᱠᱷᱟᱜᱼᱟ, ᱟᱨ ᱩᱱᱤ ᱜᱮ ᱥᱩᱨᱚᱠᱪᱷᱤᱛ ᱛᱟᱦᱮᱱᱟᱭ, ᱩᱱᱤ ᱜᱮ ᱢᱟᱱᱮ ᱵᱟᱠᱚ ᱢᱮᱱᱟ, ᱯᱨᱚᱴᱮᱠᱥᱚᱱ ᱨᱮ ᱛᱟᱦᱮᱱᱟᱭ᱾ ᱛᱮᱦᱮᱧ ᱩᱫᱟᱦᱚᱨᱚᱱ ᱞᱤᱧ ᱞᱟᱹᱭᱟ, ᱢᱟᱨᱣᱟᱲᱤ ᱟᱨ ᱜᱩᱡᱽᱨᱟᱛᱤ ᱠᱚ ᱟᱱᱫᱳᱞᱚᱱᱟ ᱡᱟᱦᱟᱱᱟᱜ? ᱵᱟᱝ ᱪᱮ? ᱧᱮᱞ ᱟᱠᱟᱫ ᱠᱚᱣᱟ ᱯᱮ ᱡᱟᱦᱟᱸ ᱛᱤᱥ ᱤᱱᱰᱤᱭᱟ ᱨᱮ? ᱢᱟᱨᱣᱟᱲᱤ ᱟᱨ ᱜᱩᱡᱽᱨᱟᱛᱤ ᱫᱚ ᱛᱤᱥ ᱦᱚᱸ ᱵᱟᱠᱚ ᱟᱱᱫᱳᱞᱚᱱᱟ᱾ ᱟᱫᱚ ᱠᱷᱟᱹᱞᱤ ᱟᱹᱫᱤᱵᱟᱹᱥᱤ ᱜᱮᱵᱚᱱ ᱟᱱᱫᱳᱞᱚᱱ᱾ ᱪᱮᱫᱟᱜ? ᱪᱮᱫᱟᱜ ᱥᱮ ᱟᱵᱚ ᱴᱷᱮᱱ ᱫᱷᱚᱱ ᱵᱟᱹᱱᱩᱜ ᱟᱱᱟ᱾ ᱟᱫᱚ ᱫᱷᱚᱱ ᱡᱟᱦᱟᱸᱭ ᱴᱷᱮᱱ ᱵᱟᱹᱱᱩᱜ ᱟᱱᱟ, ᱩᱱᱤ ᱫᱚ ᱡᱟᱦᱟᱱᱟᱜ ᱛᱮᱜᱮ ᱠᱚ ᱠᱤᱨᱤᱧᱮᱭᱟ᱾ ᱟᱨ ᱩᱱᱤ ᱫᱚ ᱥᱩᱨᱚᱠᱪᱷᱤᱛ ᱵᱟᱭ ᱛᱟᱦᱮᱱᱟ, ᱠᱟᱞᱤᱝ ᱱᱚᱜᱚᱨ ᱞᱮᱠᱟ ᱠᱚ ᱜᱚᱡ ᱵᱚᱱᱟ᱾ ᱠᱟᱞᱤᱝ ᱱᱚᱜᱚᱨ ᱨᱮ ᱡᱟᱦᱟᱸ ᱞᱮᱠᱟ ᱠᱚ ᱜᱚᱡ ᱠᱮᱫ ᱠᱚᱣᱟ, ᱚᱱᱠᱟ ᱠᱚ ᱜᱚᱡ ᱵᱚᱱᱟ᱾ ᱟᱹᱞᱤᱧ ᱱᱤᱛᱚᱜ ᱜᱮᱞᱤᱧ ᱪᱟᱞᱟᱣ ᱞᱮᱱᱟ ᱠᱟᱹᱯᱤ ᱵᱩᱨᱩ ᱮᱨᱤᱭᱟ, ᱠᱷᱚᱵᱚᱨ ᱞᱤᱧ ᱧᱟᱢ ᱠᱮᱫ ᱠᱷᱟᱱ, ᱟᱫᱚ ᱠᱷᱚᱵᱚᱨ ᱱᱚᱣᱟ ᱞᱤᱧ ᱧᱟᱢ ᱠᱮᱫ, ᱟᱹᱰᱤ ᱫᱩᱠ ᱞᱤᱧ ᱵᱩᱡᱷᱟᱹᱣᱮᱫᱼᱟ ᱡᱮ ᱠᱟᱹᱯᱤ ᱵᱩᱨᱩ ᱞᱮᱠᱟᱱ ᱡᱟᱭᱜᱟ, ᱡᱟᱦᱟᱸ ᱨᱮ ᱯᱚᱱᱰᱤᱛ ᱨᱚᱜᱷᱩᱱᱟᱛᱷ ᱢᱩᱨᱢᱩ ᱛᱟᱹᱠᱤᱱᱟᱜ ᱢᱟᱱᱮ ᱛᱚᱯᱟ ᱛᱷᱟᱱ ᱠᱟᱱᱟ, ᱚᱱᱟ ᱡᱟᱭᱜᱟ ᱨᱮ ᱛᱮᱦᱮᱧ ᱨᱩᱝᱴᱟ ᱚᱠᱟ ᱠᱷᱚᱱ ᱠᱚ ᱮᱢᱟᱭ ᱠᱟᱱᱟ ᱡᱟᱭᱜᱟ? ᱨᱩᱝᱴᱟ ᱚᱠᱟ ᱠᱷᱚᱱ ᱡᱟᱭᱜᱟ ᱠᱚ ᱮᱢᱟᱭᱟ ᱟᱨ ᱯᱷᱮᱠᱴᱨᱤ ᱵᱮᱱᱟᱣᱟᱭ? ᱟᱨ ᱚᱸᱰᱮ ᱜᱮ ᱛᱮᱦᱮᱧ ᱟᱹᱞᱤᱧ ᱠᱟᱞᱮᱠᱴᱚᱨ ᱚᱯᱷᱤᱥ ᱨᱮᱱᱟᱜ ᱟᱹᱞᱤᱧ ᱵᱷᱤᱰᱤᱭᱳ ᱞᱤᱧ ᱧᱮᱞᱮᱜᱼᱟ ᱡᱮ ᱱᱚᱣᱟ ᱡᱟᱭᱜᱟ ᱪᱟᱵᱟᱜ ᱢᱟ ᱢᱮᱱᱛᱮ᱾ ᱟᱞᱮ ᱫᱚ ᱯᱷᱮᱠᱴᱨᱤ ᱫᱚᱨᱠᱟᱨ, ᱟᱞᱮ ᱫᱚ ᱠᱟᱹᱯᱤ ᱵᱩᱨᱩ ᱫᱚ ᱵᱟᱭ ᱫᱚᱨᱠᱟᱨᱚᱜ᱾ ᱤᱱᱟᱹᱠᱷᱟᱱ ᱟᱢᱟᱜ ᱟᱭᱰᱮᱱᱴᱤᱯᱷᱤᱠᱮᱥᱚᱱ, ᱟᱢᱟᱜ ᱩᱯᱨᱩᱢ ᱫᱚ ᱟᱢᱨᱤᱱ ᱦᱚᱲ ᱜᱮᱠᱚ ᱪᱟᱵᱟ ᱞᱟᱹᱜᱤᱫ ᱦᱟᱱᱟ ᱞᱟᱭᱤᱱ ᱨᱮᱠᱚ ᱛᱤᱸᱜᱩ ᱟᱠᱟᱱᱟ᱾ ᱢᱟᱱᱮ ᱢᱟᱱᱩᱣᱟᱫ ᱵᱮᱵᱚᱥᱛᱷᱟ ᱚᱱᱟ ᱠᱚ ᱢᱮᱱᱟ᱾ ᱟᱫᱚ ᱪᱟᱹᱠᱨᱤ ᱧᱟᱢ ᱠᱟᱱᱟ, ᱢᱟᱱᱮ ᱪᱟᱠᱚᱨᱮ ᱵᱮᱱᱟᱜ ᱞᱟᱹᱜᱤᱫ᱾ ᱟᱢ ᱫᱚᱢ ᱡᱟᱦᱟᱸᱭᱮᱱ ᱜᱮ, ᱟᱢᱟᱜ ᱟᱹᱛᱩ ᱫᱤᱥᱚᱢ, ᱟᱢᱟᱜ ᱥᱟᱶᱛᱟ, ᱟᱢᱟᱜ ᱞᱟᱠᱪᱟᱨ ᱡᱟᱦᱟᱸᱭᱮᱱ ᱜᱮ, ᱞᱮᱠᱤᱱ ᱩᱱᱤ ᱪᱟᱹᱠᱨᱤ ᱧᱟᱢ ᱞᱟᱹᱜᱤᱫ ᱪᱮᱫ ᱪᱚ ᱱᱟᱦᱟᱜ ᱞᱟᱞᱚᱪ ᱠᱚ ᱮᱢ ᱠᱟᱣᱫᱮᱭᱟ, ᱢᱮᱱᱮᱡᱟᱨ ᱞᱮ ᱵᱮᱱᱟᱣ ᱢᱮᱭᱟ, ᱟᱢ ᱰᱟᱭᱨᱮᱠᱴᱚᱨ ᱞᱮ ᱵᱮᱱᱟᱣ ᱢᱮᱭᱟ, ᱚᱲᱟᱜ ᱫᱩᱣᱟᱹᱨ ᱞᱮ ᱵᱮᱱᱟᱣ ᱟᱢᱟ, ᱥᱠᱚᱨᱯᱤᱭᱳ ᱵᱩᱞᱮᱨᱳ ᱞᱮ ᱠᱤᱨᱤᱧ ᱟᱢᱟ, ᱱᱩᱱᱟᱹᱜ ᱟᱢ ᱞᱮ ᱮᱢᱟᱢᱟ ᱠᱮᱥ, 50 ᱞᱟᱠᱷ, 1 ᱠᱟᱨᱳᱲ ᱴᱟᱠᱟ᱾ ᱤᱱᱟᱹ ᱠᱷᱟᱱ ᱵᱷᱟᱭ ᱢᱚᱱᱮ ᱠᱟᱹᱡ ᱠᱷᱟᱨᱟᱯᱚᱜ ᱜᱮᱭᱟ ᱪᱮ? ᱟᱹᱞᱤᱧ ᱞᱮᱠᱟᱱ ᱦᱚᱲ ᱢᱟ ᱡᱮᱛᱮ ᱦᱚᱲ ᱯᱟᱜᱚᱞ ᱵᱟᱝ ᱠᱟᱱᱟ ᱛᱚᱵᱮ, ᱡᱮ ᱟᱹᱞᱤᱧ ᱫᱚ ᱥᱟᱞᱟ 12 ᱠᱟᱨᱳᱲ ᱵᱟᱝ ᱮᱢᱟᱱᱟ ᱞᱤᱧ ᱟᱨ ᱠᱚ ᱡᱤᱦᱚᱞ ᱠᱮᱫ ᱞᱤᱧᱟ᱾ ᱟᱹᱞᱤᱧ ᱞᱮᱠᱟᱱ 12 ᱠᱟᱨᱳᱲ ᱵᱟᱝ ᱦᱟᱛᱟᱣ ᱦᱚᱲ ᱟᱹᱞᱤᱧ ᱡᱤᱦᱚᱞ ᱞᱤᱧ ᱪᱟᱞᱟᱜᱼᱟ᱾ 1 ᱠᱟᱨᱳᱲ ᱦᱚᱸ ᱡᱩᱫᱤ ᱱᱚᱰᱮ ᱠᱚ ᱮᱢᱚᱜᱼᱟ ᱪᱮ, ᱦᱩᱯᱩᱡ ᱫᱷᱟᱨᱟ ᱵᱚᱱ ᱦᱟᱛᱟᱣᱟ᱾ ᱱᱤᱛᱚᱜ ᱦᱟᱞᱚᱛ ᱚᱱᱠᱟ ᱟᱠᱟᱱᱟ ᱟᱵᱚᱣᱟᱜ, ᱫᱷᱚᱱ ᱵᱟᱹᱱᱩᱜ ᱟᱱᱟᱝ ᱛᱚ᱾ ᱥᱚᱢᱟᱡᱽ ᱨᱮ ᱡᱩᱫᱤ ᱛᱟᱵᱚᱱ ᱫᱷᱚᱱ ᱛᱟᱦᱮᱱᱟ, ᱟᱹᱞᱤᱧ ᱜᱩᱜᱚᱞ ᱨᱮᱞᱤᱧ ᱧᱮᱞᱮᱫ ᱛᱟᱦᱮᱱᱟ ᱡᱮ ᱱᱚᱰᱮ ᱩᱲᱤᱥᱥᱟ ᱨᱮ ᱯᱚᱯᱩᱞᱮᱥᱚᱱ ᱛᱤᱱᱟᱹᱜ ᱢᱮᱱᱟᱜᱼᱟ ᱟᱵᱚᱣᱟᱜ, 8,94,000 ᱮ ᱫᱮᱠᱷᱟᱣᱮᱫᱼᱟ᱾ ᱛᱚ 8,94,000 ᱮ ᱫᱮᱠᱷᱟᱣᱮᱫᱼᱟ, ᱟᱨ ᱚᱱᱟᱨᱮ ᱟᱵᱚ ᱡᱩᱫᱤ ᱥᱟᱯᱳᱡᱽ 4 ᱞᱟᱠᱷ ᱦᱚᱲ ᱜᱮᱵᱚᱱ ᱵᱩᱡᱷᱟᱹᱣ ᱫᱟᱲᱮᱭᱟᱜ ᱠᱚᱣᱟ, ᱡᱩᱫᱤ ᱟᱹᱫᱤᱢ ᱢᱮᱱᱟᱜ ᱵᱚᱱᱟ 4 ᱞᱟᱠᱷ, ᱥᱟᱶᱛᱟ ᱞᱟᱹᱜᱤᱫ ᱛᱮ, ᱟᱵᱚᱣᱟᱜ ᱞᱟᱭᱼᱞᱟᱠᱪᱟᱨ ᱵᱟᱧᱪᱟᱣ ᱞᱟᱹᱜᱤᱫ ᱛᱮ, ᱟᱵᱚᱣᱟᱜ ᱟᱹᱛᱩ ᱫᱤᱥᱚᱢ ᱵᱟᱧᱪᱟᱣ ᱞᱟᱹᱜᱤᱫ ᱛᱮ ᱵᱚᱪᱷᱚᱨ ᱨᱮ 100 ᱴᱟᱠᱟ ᱢᱟᱵᱚᱱ ᱮᱢ ᱫᱟᱲᱮᱭᱟᱜᱼᱟ᱾ ᱢᱤᱫ ᱪᱟᱸᱫᱳ ᱨᱮ ᱪᱚᱞᱚ 100 ᱴᱟᱠᱟ ᱟᱸᱴᱚᱜ ᱟᱵᱚᱱ ᱮᱦᱚᱵ ᱨᱮ᱾ ᱡᱩᱫᱤ ᱵᱚᱪᱷᱚᱨ ᱨᱮ ᱟᱵᱚᱱ 100 ᱴᱟᱠᱟ ᱦᱚᱸᱵᱚᱱ ᱮᱢᱮᱜᱼᱟ, ᱛᱚ ᱟᱵᱚᱣᱟᱜ ᱢᱚᱴᱟᱢᱩᱴᱤ 40 ᱞᱟᱠᱷ, 50 ᱞᱟᱠᱷ ᱛᱟᱵᱚᱱ ᱦᱤᱡᱩᱜᱼᱟ᱾ ᱟᱫᱚ ᱟᱵᱚ, ᱟᱹᱞᱤᱧ ᱫᱚᱞᱤᱧ ᱢᱮᱱᱮᱜᱼᱟ, ᱛᱮᱦᱮᱧ ᱫᱚ ᱥᱩᱯᱟᱨ ᱯᱷᱟᱥᱴ ᱴᱨᱮᱱ ᱪᱟᱞᱟᱜ ᱠᱟᱱᱟ, ᱟᱨ ᱥᱩᱯᱟᱨ ᱯᱷᱟᱥᱴ ᱴᱨᱮᱱ ᱪᱟᱞᱟᱜ ᱠᱟᱱ ᱠᱷᱟᱱ ᱟᱵᱚ ᱫᱚ ᱥᱩᱯᱟᱨ ᱯᱷᱟᱥᱴ ᱞᱮᱠᱟ ᱠᱟᱹᱡ ᱩᱭᱦᱟᱹᱨ ᱦᱩᱭᱩᱜᱼᱟ, ᱞᱳᱠᱟᱞ ᱫᱚ ᱵᱟᱝ᱾ ᱵᱟᱫᱟᱢ ᱯᱟᱦᱟᱲ ᱴᱨᱮᱱ ᱞᱮᱠᱟ ᱫᱚ ᱟᱞᱚᱵᱚᱱ ᱩᱭᱦᱟᱹᱨ ᱢᱟ, ᱫᱤᱞᱞᱤ ᱞᱚᱜᱚᱱ ᱥᱮᱴᱮᱨ ᱦᱩᱭᱩᱜᱼᱟ᱾ ᱡᱩᱫᱤ ᱥᱟᱯᱳᱡᱽ ᱦᱟᱨ ᱢᱟᱹᱦᱱᱟᱹ ᱜᱮ ᱟᱵᱚ ᱵᱚᱱ ᱮᱢᱟ, ᱛᱚ ᱟᱥᱮᱠᱟ ᱛᱮᱦᱮᱧ ᱠᱮᱴᱮᱡᱚᱜᱼᱟ ᱪᱮ ᱵᱟᱝ? ᱟᱥᱮᱠᱟ ᱛᱮᱦᱮᱧ ᱠᱮᱴᱮᱡᱚᱜᱼᱟᱭ, ᱛᱚᱵᱮ ᱛᱚ ᱟᱨᱚ ᱱᱚᱝᱠᱟᱱᱟᱜ ᱯᱨᱳᱜᱨᱟᱢ ᱮ ᱚᱨᱜᱟᱱᱟᱭᱤᱡᱟ, ᱫᱷᱚᱨᱚᱢ ᱨᱮᱱᱟᱜ ᱮ ᱞᱟᱹᱭᱟ, ᱞᱟᱠᱪᱟᱨ ᱨᱮᱱᱟᱜ ᱮ ᱞᱟᱹᱭᱟ, ᱯᱟᱨᱟᱵᱽ ᱯᱩᱱᱟᱹᱭ ᱨᱮᱱᱟᱜ ᱮ ᱞᱟᱹᱭ ᱟᱵᱚᱱᱟᱭ, ᱟᱹᱫᱤᱵᱟᱹᱥᱤ ᱡᱩᱢᱤᱫᱚᱜ ᱨᱮᱱᱟᱜ ᱮ ᱠᱟᱹᱢᱤᱭᱟ᱾ ᱫᱤᱠᱩ ᱠᱚ ᱠᱟᱹᱢᱤ ᱠᱟᱱᱟ ᱪᱮ ᱱᱚᱝᱠᱟ? ᱟᱫᱚ ᱟᱵᱚ ᱡᱩᱫᱤ ᱥᱟᱹᱨᱤ ᱛᱮ ᱟᱵᱚ ᱠᱟᱹᱢᱤ ᱥᱟᱱᱟᱭᱮᱫ ᱵᱚᱱᱟ ᱯᱚᱱᱰᱤᱛ ᱨᱚᱜᱷᱩᱱᱟᱛᱷ ᱢᱩᱨᱢᱩᱣᱟᱜ ᱞᱟᱹᱭ ᱦᱚᱨ ᱰᱟᱦᱟᱨ ᱨᱮᱱᱟᱜ, ᱡᱩᱢᱤᱫᱚᱜ ᱥᱟᱱᱟᱭᱮᱫ ᱵᱚᱱᱟ, ᱞᱟᱦᱟᱜ ᱥᱟᱱᱟᱭᱮᱫ ᱵᱚᱱᱟ, ᱮᱱᱠᱷᱟᱱ ᱫᱚ ᱟᱵᱚ ᱦᱚᱸ ᱰᱮᱞᱤ ᱛᱚ 3.5 ᱴᱟᱠᱟ ᱨᱮᱱᱟᱜ ᱢᱟᱢᱞᱟ ᱠᱟᱱᱟ, ᱢᱟᱹᱦᱱᱟᱹ ᱨᱮ 150 ᱴᱟᱠᱟ ᱠᱷᱚᱱ ᱰᱷᱮᱨ ᱦᱩᱭᱩᱜᱼᱟ᱾ ᱟᱨ ᱱᱤᱭᱟᱹ 150 ᱴᱟᱠᱟ ᱛᱮᱜᱮ ᱞᱟᱹᱭ ᱟᱯᱮ ᱠᱟᱱᱟ, ᱟᱵᱚ ᱱᱚᱰᱮ ᱢᱟᱱᱮ ᱪᱮᱫ ᱪᱮᱫ ᱢᱤᱞ ᱟᱨ ᱯᱷᱮᱠᱴᱨᱤ ᱵᱟᱵᱚᱱ ᱠᱷᱩᱞᱟᱹᱣ ᱫᱟᱲᱮᱭᱟᱜᱼᱟ? ᱱᱩᱭ ᱟᱵᱚ ᱱᱚᱰᱮ ᱨᱩᱝᱴᱟ ᱪᱮᱫᱟᱜ ᱵᱚᱱ ᱮᱢᱟᱭᱟ? ᱟᱵᱚᱣᱟᱜ ᱯᱷᱮᱠᱴᱨᱤ ᱦᱩᱭ ᱫᱟᱲᱮᱭᱟᱜᱼᱟ ᱪᱮ ᱵᱟᱝ? ᱠᱟᱨᱳᱲ ᱠᱟᱨᱳᱲ ᱴᱟᱠᱟ ᱦᱩᱭᱩᱜᱼᱟ, ᱵᱟᱹᱠᱤ ᱢᱟ ᱞᱳᱱ ᱮᱢᱚᱜᱼᱟᱭ ᱥᱚᱨᱠᱟᱨ, RBI ᱮᱢᱚᱜᱼᱟ᱾ ᱟᱫᱚ ᱟᱵᱚ ᱱᱚᱣᱟ ᱵᱤᱥᱚᱭ ᱛᱮ ᱵᱟᱵᱚᱱ ᱪᱤᱱᱛᱟᱹ ᱵᱤᱪᱟᱹᱨᱮᱜᱼᱟ᱾ ᱱᱚᱣᱟ ᱯᱷᱤᱯᱛᱷ ᱥᱤᱰᱩᱞ ᱮᱨᱤᱭᱟ ᱠᱟᱱᱟ᱾ ᱦᱚᱞᱟ ᱟᱫᱚ ᱟᱹᱞᱤᱧ ᱥᱩᱨ ᱨᱮ BDO ᱥᱟᱦᱮᱵ ᱮ ᱫᱩᱲᱩᱵ ᱞᱮᱱᱟ᱾ ᱟᱫᱚ ᱟᱹᱞᱤᱧᱟᱜ ᱱᱚᱰᱮ RTI ᱟᱹᱰᱤ ᱜᱟᱱ ᱛᱟᱹᱞᱤᱧ ᱠᱟᱜᱚᱡᱽ ᱢᱮᱱᱟᱜᱼᱟ᱾ ᱟᱫᱚᱞᱤᱧ ᱢᱮᱛᱟᱭ ᱠᱟᱱᱟ, "ᱥᱟᱦᱮᱵ, ᱟᱢ ᱢᱟᱢ ᱮᱠᱡᱤᱠᱤᱭᱩᱴᱤᱵᱷ ᱚᱯᱷᱤᱥᱟᱨ ᱠᱟᱱ ᱫᱚ, ᱟᱫᱚ ᱱᱚᱣᱟ ᱡᱤᱱᱤᱥ ᱢᱟᱥᱮ ᱱᱚᱝᱠᱟᱱᱟᱜ ᱫᱚᱢ ᱵᱟᱲᱟᱭᱟ ᱪᱮ ᱵᱟᱝᱟ?" ᱟᱵᱚ ᱱᱚᱣᱟ ᱮᱠᱡᱤᱠᱤᱭᱩᱴᱤᱵᱷ ᱚᱯᱷᱤᱥᱟᱨ ᱠᱚᱦᱚᱸ ᱟᱵᱚ ᱥᱤᱰᱩᱞ ᱮᱨᱤᱭᱟ ᱨᱮᱫᱚ ᱩᱱᱤ ᱫᱚ ᱜᱚᱵᱷᱚᱨᱱᱚᱨ ᱴᱷᱮᱱ ᱠᱷᱚᱱ ᱯᱟᱵᱽᱞᱤᱠ ᱱᱳᱴᱤᱯᱷᱤᱠᱮᱥᱚᱱ ᱯᱟᱣᱟᱨ ᱛᱟᱭ ᱮᱠᱥᱴᱮᱱᱥᱚᱱ ᱵᱟᱭ ᱦᱩᱭ ᱟᱠᱟᱱᱟ᱾ ᱜᱚᱵᱷᱚᱨᱱᱚᱨ ᱴᱷᱮᱱ ᱠᱷᱚᱱ ᱯᱟᱵᱽᱞᱤᱠ ᱱᱳᱴᱤᱯᱷᱤᱠᱮᱥᱚᱱ ᱦᱩᱭᱩᱜᱼᱟ, ᱞᱳᱠ ᱚᱫᱷᱤᱥᱩᱪᱱᱟ ᱠᱚ ᱢᱮᱱᱟ᱾ ᱟᱫᱚ ᱱᱩᱭ ᱥᱟᱵ ᱠᱟᱞᱮᱠᱴᱚᱨᱟᱜ ᱦᱚᱸ ᱛᱟᱭ ᱯᱟᱣᱟᱨ ᱜᱮ ᱵᱟᱹᱱᱩᱜ ᱟᱱᱟᱝ, ᱤᱱᱟᱹ ᱠᱷᱟᱱ ᱵᱤᱰᱤᱳ ᱟᱜ ᱚᱠᱟ ᱠᱷᱚᱱ ᱦᱩᱭᱩᱜᱼᱟ? ᱮᱥᱯᱤ ᱟᱜ ᱚᱠᱟ ᱠᱷᱚᱱ ᱦᱩᱭᱩᱜᱼᱟ? ᱤᱱᱟᱹ ᱠᱷᱟᱱ ᱥᱟᱣᱟᱞ ᱱᱚᱣᱟ ᱦᱩᱭᱩᱜ ᱠᱟᱱᱟ, ᱥᱤᱰᱩᱞ ᱮᱨᱤᱭᱟ ᱨᱮᱢᱟ ᱦᱟᱥᱟ ᱜᱮ ᱛᱟᱭ ᱵᱟᱹᱱᱩᱜ ᱟᱱᱟᱝ ᱥᱚᱨᱠᱟᱨᱟᱜ, ᱥᱩᱯᱨᱤᱢ ᱠᱳᱨᱴ ᱮ ᱢᱮᱱᱮᱜᱼᱟ᱾ ᱥᱤᱰᱩᱞ ᱮᱨᱤᱭᱟ ᱨᱮ ᱦᱟᱥᱟ ᱛᱟᱭ ᱵᱟᱹᱱᱩᱜ ᱟᱱᱟᱝ, ᱤᱱᱟᱹ ᱠᱷᱟᱱ ᱚᱠᱟ ᱦᱟᱥᱟ ᱨᱮ ᱛᱮᱦᱮᱧ ᱠᱟᱹᱯᱤ ᱵᱩᱨᱩ ᱪᱮᱫ ᱞᱮᱠᱟ ᱨᱮ ᱱᱩᱭ ᱨᱩᱝᱴᱟᱹ ᱠᱚ ᱮᱢᱟᱭᱟ? ᱥᱟᱣᱟᱞ ᱱᱚᱣᱟ ᱵᱚᱱ ᱨᱟᱠᱟᱵᱟ ᱪᱮ ᱵᱟᱝ? ᱥᱟᱣᱟᱞ ᱱᱚᱣᱟ ᱵᱚᱱ ᱨᱟᱠᱟᱵᱟ ᱪᱮ ᱵᱟᱝ? ᱟᱫᱚ ᱱᱚᱣᱟ ᱠᱟᱹᱯᱤ ᱵᱩᱨᱩ ᱵᱟᱧᱪᱟᱣ ᱦᱩᱭ ᱟᱵᱚᱱᱟ, ᱤᱛᱤᱦᱟᱥ ᱠᱟᱱᱟ᱾ ᱟᱵᱚ ᱵᱟᱧᱪᱟᱣᱟ ᱪᱮ ᱵᱟᱝ ᱠᱟᱹᱯᱤ ᱵᱩᱨᱩ? ᱢᱟᱥᱮ ᱪᱮᱫ ᱯᱮ ᱢᱮᱱᱮᱜᱼᱟ? ᱟᱨ ᱱᱚᱣᱟ ᱨᱮ ᱡᱟᱦᱟᱸᱭ ᱜᱮ ᱫᱟᱞᱟᱞ ᱱᱚᱣᱟ ᱨᱮ ᱦᱩᱭᱩᱜᱼᱟ, ᱮᱠᱥᱯᱳᱡᱽ ᱛᱮ ᱦᱩᱭᱩᱜᱼᱟ, ᱞᱟᱹᱞᱟᱹᱭ ᱛᱮ ᱦᱩᱭᱩᱜᱼᱟ᱾ ᱫᱟᱞᱟᱞ ᱛᱚ ᱟᱵᱚᱨᱮᱱ ᱦᱚᱲ ᱢᱮᱱᱟᱜ ᱠᱚᱣᱟ, ᱵᱤᱱᱟᱹ ᱫᱟᱞᱟᱞᱤ ᱛᱮ ᱵᱟᱭ ᱦᱩᱭᱩᱜ ᱠᱟᱱᱟ᱾ ᱨᱩᱝᱴᱟ ᱠᱟᱹᱯᱤ ᱵᱩᱨᱩ ᱪᱷᱮᱛᱨᱚ ᱪᱟᱵᱟᱭ ᱞᱟᱹᱜᱤᱫ ᱯᱮᱭᱟ ᱯᱩᱱᱭᱟᱹ ᱟᱹᱛᱩ, ᱤᱱᱟᱹ ᱠᱷᱟᱱ ᱠᱳᱭ ᱛᱚ ᱦᱟᱭ ᱟᱯᱱᱟ ᱟᱫᱢᱤ, ᱡᱟᱦᱟᱸ ᱡᱮ ᱢᱤᱨᱡᱟᱯᱷᱟᱨᱟᱜ ᱠᱚ ᱠᱟᱹᱢᱤᱭᱮᱜᱼᱟ, ᱡᱚᱭᱪᱟᱸᱫᱟᱜ ᱠᱚ ᱠᱟᱹᱢᱤᱭᱮᱜᱼᱟ, ᱵᱤᱵᱷᱤᱥᱚᱱ ᱞᱮᱠᱟ ᱠᱚ ᱠᱟᱹᱢᱤ ᱠᱟᱱᱟ᱾ ᱱᱚᱣᱟ ᱡᱤᱱᱤᱥ ᱟᱵᱚ ᱡᱩᱫᱤ ᱵᱟᱵᱚᱱ ᱴᱷᱤᱠᱟᱹ ᱠᱚᱣᱟ, ᱤᱱᱟᱹ ᱠᱷᱟᱱ ᱵᱟᱵᱟ ᱴᱷᱮᱱ ᱜᱮᱵᱚᱱ ᱦᱤᱨᱞᱟᱹ ᱠᱟᱠᱚᱣᱟ, "ᱢᱟ ᱵᱟᱵᱟ, ᱟᱢ ᱜᱮ ᱧᱮᱞ ᱠᱚᱢ, ᱚᱠᱚᱭ ᱠᱟᱱᱟᱭ ᱵᱟᱞᱮ ᱧᱮᱞ ᱧᱟᱢᱮ ᱠᱟᱱᱟ, ᱟᱞᱮ ᱢᱟ ᱢᱮᱫ ᱢᱮᱱᱟᱜ ᱛᱩᱞᱩᱡ ᱞᱮ ᱠᱟᱬᱟ ᱜᱮᱭᱟ᱾" ᱱᱚᱝᱠᱟ ᱦᱩᱭᱩᱜᱼᱟ᱾ ᱟᱞᱮ ᱟᱫᱤᱛᱯᱩᱨ ᱨᱮᱱᱟᱜ ᱤᱱᱴᱟᱨᱱᱮᱥᱱᱟᱞ ᱞᱟᱹᱲᱦᱟᱹᱭ ᱨᱮᱞᱮ ᱚᱱᱠᱟ ᱞᱮᱜᱼᱟ, ᱜᱚᱡ ᱞᱮᱯᱲᱟᱭᱮᱱᱟ ᱢᱤᱫ ᱪᱟᱸᱫᱚ ᱛᱮ᱾ ᱪᱟᱹᱰᱨᱤ ᱵᱩᱨᱩ ᱨᱮ ᱫᱟᱜ ᱞᱮ ᱫᱩᱞ ᱦᱚᱪᱚ ᱠᱮᱫ ᱠᱚᱣᱟ ᱠᱚᱲᱟ ᱠᱩᱲᱤ ᱠᱚ᱾ ᱟᱞᱮ ᱢᱮᱛᱟ ᱠᱚ ᱠᱟᱱᱟ, ᱟᱞᱮ ᱱᱚᱣᱟ ᱞᱟᱹᱲᱦᱟᱹᱭ ᱨᱮ ᱟᱞᱮ ᱵᱟᱭ ᱵᱤᱥᱛᱷᱟᱯᱤᱛᱚᱜ ᱥᱟᱱᱟᱭᱮᱫ ᱞᱮᱭᱟ᱾ ᱢᱟ ᱥᱟᱹᱨᱤ ᱛᱮᱜᱮ ᱟᱞᱮ ᱥᱟᱶ ᱡᱩᱫᱤ ᱵᱤᱨ ᱵᱩᱨᱩ ᱨᱮᱱ ᱟᱹᱛᱩ ᱠᱚᱨᱮᱱ ᱜᱚᱨᱟᱢ ᱨᱮᱱ ᱵᱚᱸᱜᱟ ᱫᱮᱣᱛᱟ ᱢᱮᱱᱟᱜ ᱯᱮᱭᱟ ᱟᱨ ᱥᱟᱹᱨᱤ ᱛᱮᱜᱮ ᱟᱞᱮ ᱛᱩᱞᱩᱡ ᱢᱮᱱᱟᱜ ᱯᱮᱭᱟ, ᱮᱱᱠᱷᱟᱱ ᱫᱚ ᱢᱟ ᱟᱞᱮ ᱟᱯᱮ ᱦᱤᱨᱞᱟᱹ ᱞᱮ ᱟᱲᱟᱜ ᱠᱟᱠᱚ ᱠᱟᱱᱟ ᱟᱨ ᱩᱱᱠᱩ ᱟᱯᱮ ᱜᱮ ᱢᱟ ᱧᱮᱞ ᱠᱚᱯᱮ᱾ ᱟᱫᱚ ᱟᱵᱚᱣᱟᱜ ᱱᱩᱱᱟᱹᱜ ᱫᱟᱲᱮ ᱢᱮᱱᱟᱜᱼᱟ, ᱯᱚᱱᱰᱤᱛ ᱨᱚᱜᱷᱩᱱᱟᱛᱷ ᱢᱩᱨᱢᱩᱣᱟᱜ ᱡᱟᱦᱟᱸ ᱠᱟᱛᱷᱟ ᱢᱮᱱᱟᱜᱼᱟ, ᱱᱩᱭᱟᱜ ᱫᱚ ᱟᱡᱟᱜ ᱠᱟᱛᱷᱟ, ᱟᱡᱟᱜ ᱢᱚᱪᱟᱛᱮ ᱨᱚᱲ ᱟᱠᱟᱫ ᱵᱚᱸᱜᱟ ᱠᱟᱛᱷᱟ ᱠᱟᱱᱟ᱾ ᱱᱚᱣᱟ ᱫᱚ ᱵᱚᱸᱜᱟ ᱠᱟᱛᱷᱟ ᱠᱟᱱᱟ᱾ ᱟᱫᱚ ᱱᱚᱣᱟ ᱵᱚᱸᱜᱟ ᱠᱟᱛᱷᱟ ᱟᱞᱚ ᱵᱚᱱ ᱮᱲᱮ ᱮᱯᱮᱲᱮ ᱢᱟ᱾ ᱛᱮᱦᱮᱧ ᱡᱟᱦᱟᱸ ᱜᱮᱯᱮ ᱦᱮᱡ ᱟᱠᱟᱱ ᱛᱟᱵᱚᱱᱟ, ᱞᱩᱛᱩᱨ ᱨᱮ ᱱᱚᱣᱟ ᱫᱚ ᱨᱮᱵᱮᱫ ᱠᱟᱛᱮ ᱤᱫᱤ ᱢᱟ, ᱡᱮ ᱢᱤᱫᱴᱤᱡ ᱠᱟᱹᱢᱤ ᱫᱚ ᱠᱚᱢ ᱥᱮ ᱠᱚᱢ ᱵᱚᱱ ᱠᱟᱹᱢᱤ ᱢᱟ᱾ ᱟᱹᱞᱤᱧᱟᱜ ᱡᱤᱛᱠᱟᱹᱨᱚᱜ ᱨᱮᱱᱟᱜ ᱱᱚᱰᱮ ᱜᱮᱞᱤᱧ ᱧᱮᱞ ᱧᱟᱢᱟ᱾ ᱟᱨ ᱱᱚᱣᱟ ᱟᱯᱮ ᱠᱤᱨᱭᱟᱹ ᱯᱮ ᱡᱚᱢᱟ ᱛᱟᱵᱚᱱ, ᱡᱮ ᱯᱚᱱᱰᱤᱛ ᱨᱚᱜᱷᱩᱱᱟᱛᱷ ᱢᱩᱨᱢᱩᱭ ᱢᱮᱱ ᱞᱮᱜᱼᱟ ᱡᱟᱦᱟᱸ, ᱚᱱᱟ ᱢᱤᱫᱴᱤᱡ ᱠᱟᱹᱢᱤ ᱛᱟᱵᱚᱱ ᱠᱚᱢ ᱥᱮ ᱵᱚᱱ ᱞᱟᱦᱟᱭ ᱢᱟ᱾ ᱫᱚᱥᱟᱨ ᱠᱟᱹᱢᱤ ᱫᱚ ᱱᱟᱦᱟᱜ ᱞᱤᱧ ᱢᱮᱱᱮᱜᱼᱟ᱾ ᱪᱮᱫ 1 ᱱᱚᱢᱵᱚᱨ ᱠᱟᱹᱢᱤ? ᱫᱤᱠᱩ ᱨᱮᱱ ᱵᱮᱱᱟᱣ ᱵᱚᱸᱜᱟ ᱴᱷᱮᱱ ᱵᱚᱸᱜᱟ ᱵᱟᱵᱚᱱ ᱪᱟᱞᱟᱜᱼᱟ᱾ ᱱᱚᱣᱟ ᱛᱤᱱᱟᱹᱜ ᱯᱮ ᱢᱮᱱᱮᱜᱼᱟ? ᱫᱚᱥᱟᱨ ᱦᱩᱭᱩᱜ ᱠᱟᱱᱟ, ᱫᱤᱠᱩ ᱠᱚᱣᱟᱜ ᱯᱟᱨᱟᱵᱽ ᱨᱮ ᱵᱟᱵᱚᱱ ᱮᱱᱮᱡᱼᱟ᱾ ᱴᱷᱤᱠᱚᱜᱼᱟ ᱪᱮ ᱵᱟᱝ? ᱪᱟᱦᱮ ᱡᱟᱦᱟᱸ ᱥᱚᱢᱟᱡᱽ, ᱡᱟᱦᱟᱸ ᱨᱤᱱᱤᱡ ᱜᱮ ᱡᱩᱫᱤ ᱪᱟᱞᱟᱜᱼᱟᱭ, ᱡᱟᱦᱟᱸ ᱟᱹᱛᱩ ᱨᱤᱱᱤᱡ ᱜᱮ, ᱚᱸᱰᱮᱱᱤᱡ ᱢᱟᱹᱡᱷᱤ ᱟᱨ ᱚᱸᱰᱮᱱ ᱯᱟᱨᱜᱟᱱᱟ ᱵᱚᱱ ᱢᱮᱛᱟ ᱠᱤᱱᱟ, "ᱵᱷᱟᱹᱭ, ᱚᱸᱰᱮ ᱪᱮᱫ ᱯᱮ ᱪᱤᱠᱟᱹᱭᱮᱫ?" ᱱᱚᱣᱟ ᱟᱵᱚᱣᱟᱜ ᱥᱮᱨᱣᱟ ᱨᱮ ᱢᱮᱱᱟᱜᱼᱟ, ᱟᱵᱚ ᱩᱱᱤ ᱵᱚᱱ ᱥᱟᱣᱟᱞ ᱡᱚᱵᱟᱵᱮᱭᱟ᱾ ᱟᱹᱞᱤᱧ ᱞᱤᱧ ᱧᱮᱞᱮᱜᱼᱟ ᱢᱤᱰᱤᱭᱟ ᱨᱮ ᱫᱤᱱ ᱜᱮ ᱵᱟᱨᱤᱯᱟᱫᱟ ᱨᱮᱠᱚ ᱮᱱᱮᱡᱮᱜᱼᱟ᱾ ᱟᱨᱮ ᱵᱟᱦᱟ, ᱦᱚᱞᱟ ᱨᱮᱜᱮ ᱠᱚ ᱞᱟᱹᱭ ᱠᱮᱜᱼᱟ ᱡᱮ ᱵᱟᱦᱟ ᱮᱱᱮᱡ ᱫᱚ ᱡᱟᱦᱮᱨ ᱨᱮᱱᱟᱜ ᱠᱟᱱᱟ, ᱵᱚᱸᱜᱟ ᱮᱱᱮᱡ ᱠᱟᱱᱟ᱾ ᱟᱨ ᱵᱚᱸᱜᱟ ᱮᱱᱮᱡ ᱫᱚ ᱟᱢ ᱫᱚ ᱴᱟᱺᱰᱤ ᱨᱮ, ᱪᱟᱦᱮ ᱟᱢ ᱥᱚᱲᱚᱠ ᱨᱮ, ᱫᱤᱠᱩ ᱠᱚᱣᱟᱜ ᱟᱠᱷᱲᱟ ᱨᱮ, ᱫᱤᱠᱩ ᱠᱚ ᱠᱩᱥᱤ ᱞᱟᱹᱜᱤᱫ ᱟᱢᱟᱜ ᱵᱟᱨ ᱯᱩᱭᱥᱟᱹ ᱞᱟᱵᱷ ᱛᱮ ᱟᱢ ᱱᱚᱝᱠᱟᱭᱟᱢ? ᱟᱢᱟᱜ ᱥᱟᱶᱛᱟ, ᱟᱢᱟᱜ ᱞᱟᱠᱪᱟᱨ ᱫᱚ ᱩᱱᱟᱹᱜ ᱫᱚ ᱵᱟᱭ ᱨᱮᱸᱜᱮᱡᱟ᱾ ᱟᱫᱚ ᱱᱚᱣᱟ ᱠᱚ ᱧᱮᱞ ᱠᱟᱛᱮ ᱟᱹᱰᱤ ᱫᱩᱠ ᱞᱤᱧ ᱵᱩᱡᱷᱟᱹᱣᱟ᱾ ᱟᱨ ᱟᱹᱰᱤ ᱟᱹᱰᱤ ᱥᱚᱠᱛᱚ ᱞᱤᱧ ᱚᱞᱟ ᱥᱳᱥᱟᱞ ᱢᱤᱰᱤᱭᱟ ᱨᱮ, ᱫᱤᱱ ᱜᱮ ᱡᱩᱫᱤ ᱡᱟᱦᱟᱸᱭ ᱠᱚ ᱧᱮᱞᱟ, ᱟᱹᱞᱤᱧ ᱠᱨᱤᱥᱱᱟ ᱦᱟᱸᱥᱫᱟ ᱯᱨᱚᱯᱷᱟᱭᱤᱞ ᱨᱮᱯᱮ ᱪᱮᱠᱟ, ᱟᱹᱞᱤᱧ ᱥᱚᱨᱠᱟᱨ ᱦᱚᱸᱞᱤᱧ ᱚᱞᱮᱜᱼᱟ, ᱥᱚᱨᱠᱟᱨ ᱠᱷᱤᱞᱟᱯ ᱞᱤᱧ ᱠᱮᱥᱟ, ᱟᱨ ᱟᱵᱚ ᱢᱟᱹᱡᱷᱤ ᱯᱟᱨᱜᱟᱱᱟ ᱠᱚ ᱜᱟᱹᱞᱛᱤᱭᱟ, ᱚᱱᱟ ᱨᱮᱦᱚᱸ ᱞᱤᱧ ᱨᱚᱲᱟ᱾ ᱢᱟᱹᱡᱷᱤ ᱯᱟᱨᱜᱟᱱᱟ ᱦᱚᱸ ᱡᱩᱫᱤ ᱠᱚ ᱵᱟᱹᱲᱤᱡᱟ, ᱚᱱᱟ ᱦᱚᱸᱞᱤᱧ ᱚᱞᱟ, ᱪᱮᱫᱟᱜ ᱵᱟᱯᱮ ᱨᱚᱲᱮᱜᱼᱟ? ᱦᱚᱞᱟ ᱢᱟᱦᱫᱮᱨ ᱵᱤᱥᱠᱚᱨᱢᱟ ᱯᱩᱡᱟᱹ, ᱜᱚᱱᱮᱥ ᱯᱩᱡᱟᱹ ᱯᱟᱨᱚᱢᱮᱱᱟ, ᱟᱞᱮ ᱡᱷᱟᱲᱠᱷᱚᱸᱰ ᱨᱮᱱ ᱯᱩᱨᱟᱹ ᱞᱤᱧ ᱠᱷᱮᱪᱟᱭ ᱟᱠᱟᱫ ᱠᱚᱣᱟ᱾ ᱪᱮᱫᱟᱜ ᱵᱟᱯᱮ ᱢᱮᱱᱟ ᱡᱮ ᱚᱠᱟ ᱥᱮᱫ ᱨᱮᱠᱚ ᱵᱚᱸᱜᱟᱜᱼᱟ ᱟᱵᱚᱨᱮᱱ ᱫᱚ? ᱪᱮᱫᱟᱜ ᱵᱟᱯᱮ ᱞᱟᱹᱭ ᱟᱞᱮ ᱠᱟᱱᱟ? ᱞᱟᱹᱞᱟᱹᱭ ᱦᱩᱭᱩᱜᱼᱟ ᱱᱚᱣᱟ᱾ ᱟᱵᱚᱨᱮᱱ ᱢᱟᱹᱡᱷᱤ ᱠᱚ ᱥᱚᱪᱮᱛᱚᱜ ᱯᱮ ᱛᱟᱵᱚᱱ᱾ ᱟᱨ ᱡᱟᱦᱟᱸ ᱜᱮ ᱥᱮᱫᱟᱭ ᱫᱚ 1972 ᱨᱮ ᱢᱤᱴᱤᱝ ᱦᱩᱭ ᱞᱮᱱᱟ, 1977 ᱨᱮ ᱯᱚᱱᱰᱤᱛ ᱦᱟᱲᱟᱢᱮ ᱱᱚᱣᱟᱭ ᱢᱮᱱ ᱠᱮᱜᱼᱟ᱾ ᱟᱫᱚ ᱱᱚᱣᱟ ᱜᱮ ᱟᱹᱞᱤᱧ ᱞᱤᱧ ᱫᱚᱦᱲᱟᱭᱮᱜᱼᱟ ᱜᱚᱢᱠᱮ, ᱱᱤᱭᱟᱹ ᱠᱚᱜᱮ ᱛᱟᱵᱚᱱ ᱯᱟᱞᱚᱱ ᱯᱮ᱾ ᱫᱚᱥᱟᱨ ᱫᱚ ᱱᱚᱣᱟ ᱞᱤᱧ ᱢᱮᱱᱟ ᱡᱮ ᱟᱵᱚᱣᱟᱜ ᱵᱮᱵᱚᱥᱛᱷᱟ ᱨᱮ ᱯᱟᱹᱛᱭᱟᱹᱣ ᱫᱚᱦᱚᱭ ᱯᱮ᱾ ᱟᱵᱚᱣᱟᱜ ᱵᱮᱵᱚᱥᱛᱷᱟ ᱨᱮ ᱯᱟᱹᱛᱭᱟᱹᱣ ᱫᱚᱦᱚᱭ ᱯᱮ, ᱱᱚᱣᱟ ᱠᱷᱚᱱ ᱫᱟᱲᱮ ᱡᱤᱱᱤᱥ ᱮᱴᱟᱜ ᱠᱚᱣᱟᱜ ᱨᱮ ᱵᱟᱹᱱᱩᱜ ᱟᱱᱟ᱾ ᱟᱵᱚᱣᱟᱜ ᱵᱮᱵᱚᱥᱛᱷᱟ ᱨᱮ ᱯᱟᱹᱛᱭᱟᱹᱣ ᱢᱟᱱᱮ ᱪᱮᱫ? ᱢᱟᱹᱡᱷᱤ ᱠᱚᱣᱟᱜ ᱪᱮᱛᱟᱱ ᱨᱮ ᱯᱟᱹᱛᱭᱟᱹᱣ ᱵᱚᱱ ᱟᱹᱜᱩᱭᱟ᱾ ᱟᱵᱚᱣᱟᱜ ᱵᱮᱵᱚᱥᱛᱷᱟ ᱫᱚ ᱟᱹᱰᱤ ᱥᱚᱨᱮᱥ ᱜᱮᱭᱟ, ᱦᱩᱭ ᱫᱟᱲᱮᱭᱟᱜᱼᱟ ᱦᱚᱲ ᱠᱚ ᱱᱚᱣᱟ ᱠᱚ ᱵᱟᱹᱲᱤᱡ ᱟᱠᱟᱫ᱾ ᱟᱹᱞᱤᱧ ᱱᱚᱣᱟ ᱞᱟᱹᱜᱤᱫ ᱯᱩᱨᱟᱹ ᱵᱷᱟᱨᱚᱛ ᱨᱮ ᱴᱨᱮᱱᱤᱝ ᱞᱤᱧ ᱮᱢᱟ ᱠᱚ ᱠᱟᱱᱟ, ᱜᱚᱸᱰ ᱟᱨ ᱵᱷᱤᱞ ᱵᱷᱤᱛᱨᱤ ᱨᱮᱞᱤᱧ ᱪᱟᱞᱟᱜ ᱠᱟᱱᱟ, ᱢᱩᱰᱟᱹ ᱪᱷᱮᱛᱨᱚ ᱞᱤᱧ ᱪᱟᱞᱟᱜ ᱠᱟᱱᱟ, ᱞᱟᱲᱠᱟ ᱮᱨᱤᱭᱟ ᱞᱤᱧ ᱪᱟᱞᱟᱜ ᱠᱟᱱᱟ, ᱩᱨᱟᱸᱣ ᱮᱨᱤᱭᱟ ᱞᱤᱧ ᱪᱟᱞᱟᱜ ᱠᱟᱱᱟ᱾ ᱛᱮᱦᱮᱧ ᱜᱳᱸᱰ ᱟᱨ ᱵᱷᱤᱞ ᱞᱤᱧ ᱢᱤᱫ ᱠᱮᱫ ᱠᱚᱣᱟ᱾ ᱩᱨᱟᱣ ᱟᱨ ᱥᱟᱱᱛᱟᱲᱟᱜ ᱡᱟᱦᱟᱸ ᱛᱟᱞᱟᱨᱮ ᱰᱚᱰᱷᱟ ᱛᱟᱦᱮᱸ ᱠᱟᱱᱟ, ᱱᱚᱣᱟ ᱞᱤᱧ ᱵᱟᱛᱟᱣ ᱠᱮᱜᱼᱟ᱾ ᱟᱹᱞᱤᱧ ᱩᱨᱟᱣ ᱮᱨᱤᱭᱟ ᱠᱚ ᱦᱚᱦᱚ ᱟᱹᱞᱤᱧᱟ, ᱩᱨᱟᱣ ᱨᱤᱱ ᱱᱚᱛᱮ ᱞᱤᱧ ᱦᱚᱦᱚ ᱟᱠᱚᱣᱟ᱾ ᱛᱚ ᱥᱚᱢᱟᱡᱽ ᱨᱮ ᱟᱵᱚᱣᱟᱜ ᱟᱹᱰᱤ ᱢᱟᱨᱟᱝ ᱫᱟᱲᱮ ᱛᱟᱵᱚᱱ ᱢᱮᱱᱟᱜᱼᱟ, ᱵᱮᱵᱚᱥᱛᱷᱟ᱾ ᱟᱨ ᱱᱚᱣᱟ ᱵᱮᱵᱚᱥᱛᱷᱟ ᱫᱚ ᱵᱟᱠᱚ ᱪᱮᱞᱮᱧᱡᱽ ᱫᱟᱲᱮᱭᱟᱜᱼᱟ᱾ ᱚᱱᱟᱛᱮ ᱟᱹᱞᱤᱧ ᱠᱟᱞᱮᱠᱴᱚᱨ ᱦᱚᱸ ᱟᱹᱞᱤᱧ ᱡᱟᱢᱥᱮᱫᱽᱯᱩᱨ ᱨᱮ ᱠᱮᱥ ᱦᱚᱪᱚᱣᱟᱫ ᱫᱮ ᱛᱟᱦᱮᱱᱚᱜ᱾ ᱠᱟᱞᱮᱠᱴᱚᱨ ᱪᱮᱛᱟᱱ ᱨᱮᱦᱚᱸ ᱫᱮᱥᱫᱨᱳᱦ ᱠᱮᱥ ᱞᱤᱧ ᱠᱮᱥ ᱦᱚᱪᱚ ᱞᱮᱫᱼᱟ ᱜᱤᱫᱤ ᱡᱩᱯᱲᱤ ᱢᱟᱹᱡᱷᱤ ᱢᱟᱫᱽᱫᱷᱚᱢ ᱛᱮ, ᱟᱹᱞᱤᱧ ᱫᱚ ᱵᱟᱝ᱾ ᱴᱟᱴᱟ ᱠᱳᱢᱯᱟᱱᱤ ᱞᱤᱧ ᱠᱮᱥ ᱟᱫᱮ ᱛᱟᱦᱮᱱᱟ᱾ ᱞᱮᱠᱤᱱ ᱟᱵᱚᱨᱮᱱ ᱠᱟᱛᱷᱟ ᱦᱩᱭᱩᱜ ᱠᱟᱱᱟ, ᱡᱮᱛᱮᱭᱟᱜ ᱨᱮ ᱡᱤᱱᱤᱥ ᱦᱩᱭᱩᱜ ᱠᱟᱱᱟ ᱫᱷᱚᱱ᱾ ᱫᱷᱚᱱ ᱡᱩᱫᱤ ᱵᱟᱭ ᱛᱟᱦᱮᱱ ᱠᱷᱟᱱ ᱟᱵᱚ ᱞᱚᱜᱚᱱ ᱵᱚᱱ ᱟᱹᱠᱷᱨᱤᱧᱚᱜᱼᱟ, ᱩᱠᱤᱞ ᱠᱚ ᱟᱹᱠᱷᱨᱤᱧᱚᱜᱼᱟ, ᱢᱮᱱᱮᱡᱚᱜᱼᱟ ᱠᱚ᱾ ᱟᱫᱚ ᱟᱹᱞᱤᱧᱟᱜ ᱫᱚ ᱢᱮᱱ ᱚᱱᱟᱛᱮ ᱫᱷᱚᱱ ᱦᱚᱸᱵᱚᱱ ᱵᱤᱪᱟᱹᱨ ᱢᱟ, ᱟᱨ ᱫᱷᱚᱱ ᱡᱩᱫᱤ ᱵᱟᱵᱚᱱ ᱵᱤᱪᱟᱹᱨᱟ, ᱮᱱᱠᱷᱟᱱ ᱦᱟᱢᱮᱥᱟ ᱟᱥᱮᱠᱟ ᱨᱮ ᱱᱚᱣᱟ ᱡᱮ ᱛᱮᱦᱮᱧ ᱱᱚᱜᱼᱚ ᱱᱩᱠᱩ ᱦᱤᱢᱢᱚᱛ ᱟᱠᱟᱫ ᱱᱚᱣᱟ ᱠᱟᱹᱢᱤ ᱦᱚᱨᱟ, ᱛᱮᱦᱮᱧ ᱱᱚᱣᱟ ᱥᱟᱯᱲᱟᱣ ᱞᱟᱹᱜᱤᱫ ᱟᱹᱞᱤᱧ ᱞᱤᱧ ᱥᱟᱨᱦᱟᱣ ᱠᱚᱣᱟ᱾ ᱱᱚᱝᱠᱟᱱᱟᱜ ᱥᱟᱨᱦᱟᱣ, ᱢᱟᱱᱮ, ᱟᱥᱮᱠᱟ ᱛᱮᱦᱮᱧ ᱦᱤᱢᱢᱚᱛ ᱠᱮᱜᱼᱟ ᱡᱮ ᱱᱩᱱ ᱢᱟᱨᱟᱝᱟᱜ ᱠᱟᱹᱢᱤ ᱦᱚᱨᱟ ᱥᱟᱯᱲᱟᱣ᱾ ᱟᱵᱚ ᱛᱤᱱᱟᱹᱜ ᱵᱚᱱ ᱜᱚᱲᱚ ᱟᱠᱟᱱ, ᱱᱚᱰᱮ ᱠᱚᱱᱴᱨᱤᱵᱤᱭᱩᱥᱚᱱ ᱰᱟᱵᱟ ᱫᱚᱦᱚ ᱫᱚᱨᱠᱟᱨ ᱟᱹᱞᱤᱧᱟᱜ ᱦᱤᱥᱟᱹᱵ ᱛᱮ᱾ ᱟᱨ 100 ᱴᱟᱠᱟ ᱵᱚᱱ ᱮᱢ ᱫᱟᱲᱮᱭᱟᱜᱼᱟ ᱦᱩᱱᱟᱹᱝ, ᱪᱮ ᱵᱟᱝᱟ, ᱯᱟᱨᱥᱮᱛ ᱜᱚᱢᱠᱮ? ᱟᱫᱚ ᱱᱚᱣᱟ ᱡᱤᱱᱤᱥ ᱠᱚ ᱟᱵᱚ ᱱᱚᱣᱟ ᱠᱚᱱᱴᱨᱤᱵᱤᱭᱩᱥᱚᱱ ᱮᱢᱚᱜ ᱵᱚᱱ ᱯᱟᱹᱨᱠᱟᱹᱜ ᱢᱟ ᱠᱷᱨᱤᱥᱴᱟᱱ ᱥᱚᱢᱟᱡᱽ ᱠᱚ ᱞᱮᱠᱟ᱾ ᱠᱷᱨᱤᱥᱴᱟᱱ ᱥᱚᱢᱟᱡᱽ ᱫᱚ ᱩᱱᱠᱩ ᱫᱟᱱ ᱠᱚ ᱮᱢᱟ, ᱢᱩᱥᱞᱟᱹ ᱠᱚ ᱡᱟᱠᱟᱛ ᱛᱟᱠᱚ ᱢᱮᱱᱟ, ᱡᱟᱠᱟᱛ᱾ ᱟᱵᱚᱣᱟᱜ ᱫᱚ ᱢᱩᱨᱟᱹᱭ ᱠᱚ ᱢᱮᱱᱟ᱾ ᱟᱫᱚ ᱚᱱᱟ ᱡᱟᱠᱟᱛ ᱥᱤᱥᱴᱮᱢ, ᱩᱱᱤ 30% ᱟᱠᱚ ᱫᱚ ᱡᱟᱠᱟᱛ ᱨᱮᱠᱚ ᱮᱢᱟ, ᱤᱭᱟᱨᱞᱤ, ᱢᱟᱱᱮ ᱵᱚᱪᱷᱚᱨ ᱨᱮ 30% ᱡᱩᱫᱤ ᱮᱢᱟᱭ, ᱤᱱᱟᱹᱠᱷᱟᱱ ᱢᱚᱥᱡᱤᱫ ᱦᱚᱸ ᱛᱟᱠᱚ ᱵᱮᱱᱟᱜᱼᱟ, ᱟᱨ ᱟᱠᱚᱣᱟᱜ ᱢᱟᱫᱟᱨᱥᱟ ᱦᱚᱸ ᱪᱟᱞᱟᱜᱼᱟ, ᱟᱨ ᱟᱠᱚᱣᱟᱜ ᱫᱷᱚᱨᱚᱢ ᱯᱨᱚᱪᱟᱨ ᱦᱚᱸ ᱪᱟᱞᱟᱜᱼᱟ᱾ ᱟᱫᱚ ᱟᱵᱚ ᱫᱚ ᱱᱚᱰᱮ ᱦᱮᱡ ᱟᱠᱟᱱᱟ ᱵᱚᱱ, ᱟᱨᱦᱚᱸ ᱵᱚᱱ ᱢᱮᱱᱟ, "ᱦᱟᱯᱮ, ᱫᱟᱠᱟ ᱛᱤᱱ ᱨᱮᱠᱚ ᱤᱥᱤᱱ ᱟᱠᱟᱫ, ᱚᱠᱟ ᱥᱮᱫ ᱨᱮ?" ᱵᱮᱪᱟᱨᱟ ᱪᱮᱫ ᱞᱮᱠᱟᱛᱮ ᱱᱚᱣᱟ ᱱᱚᱜᱼᱚᱭ ᱡᱮ ᱱᱚᱜᱼᱚᱭ ᱫᱟᱜ ᱠᱷᱚᱱ ᱵᱟᱧᱪᱟᱣ ᱞᱟᱹᱜᱤᱫ ᱛᱮ ᱱᱚᱣᱟ ᱠᱚ ᱵᱮᱵᱚᱥᱛᱷᱟ ᱦᱩᱭ ᱟᱠᱟᱱᱟ᱾ ᱢᱟᱱᱮ ᱟᱹᱞᱤᱧ ᱞᱤᱧ ᱩᱭᱦᱟᱹᱨ ᱵᱟᱲᱟᱭᱟ, ᱟᱫᱚ ᱟᱵᱚ ᱫᱚ ᱠᱚᱱᱴᱨᱤᱵᱤᱭᱩᱥᱚᱱ ᱠᱟᱹᱡ ᱮᱢ ᱵᱚᱱ ᱪᱮᱫᱚᱜᱼᱟ ᱥᱟᱶᱛᱟ ᱞᱟᱹᱜᱤᱫ ᱛᱮ᱾ ᱟᱨ ᱡᱩᱫᱤ ᱟᱵᱚ ᱴᱟᱠᱟ ᱛᱮᱵᱚᱱ ᱠᱤᱥᱟᱹᱬ ᱟᱠᱟᱱᱟ, ᱟᱵᱚ ᱡᱩᱫᱤ ᱪᱟᱸᱫᱟ ᱮᱢ ᱵᱚᱱ ᱯᱟᱹᱨᱠᱟᱹᱣ ᱮᱱᱟ, ᱤᱱᱟᱹᱠᱷᱟᱱ ᱟᱵᱚᱣᱟᱜ ᱴᱟᱠᱟ ᱛᱮ ᱮᱢᱮᱞᱮ ᱟᱨ ᱮᱢᱯᱤ ᱵᱚᱱ ᱛᱤᱸᱜᱩ ᱫᱟᱲᱮᱭᱟᱠᱚᱣᱟ᱾ ᱮᱱᱮ ᱦᱤᱞᱳᱜ ᱫᱚᱵᱚᱱ ᱮᱜᱮᱨ ᱫᱟᱲᱮᱭᱟᱠᱚᱣᱟ, "ᱟᱢ ᱮᱢᱮᱞᱮ ᱪᱮᱫᱟᱜ ᱵᱟᱢ ᱠᱟᱹᱢᱤᱭᱮᱫᱼᱟ ᱵᱷᱟᱥᱟ ᱨᱮᱱᱟᱜ ᱟᱨ ᱞᱤᱯᱤ ᱨᱮᱱᱟᱜ?" ᱟᱹᱞᱤᱧ ᱱᱚᱣᱟ ᱠᱷᱚᱵᱚᱨ ᱞᱤᱧ ᱵᱟᱲᱟᱭᱟ ᱡᱮ ᱥᱤᱵᱩ ᱥᱚᱨᱮᱱ ᱦᱚᱯᱚᱱ ᱮᱨᱟ, ᱩᱱᱤ ᱠᱷᱩᱫᱮ ᱢᱮᱱ ᱟᱠᱟᱫᱼᱟ ᱡᱮ ᱟᱵᱚ ᱠᱚᱠᱚᱭ ᱵᱟᱵᱚᱱ ᱜᱟᱱᱮᱜᱼᱟ᱾ ᱪᱮᱫᱟᱜ ᱵᱟᱠᱚ ᱮᱢᱚᱜᱼᱟ ᱯᱚᱞᱤᱴᱤᱥᱤᱭᱟᱱ, ᱚᱱᱟ ᱨᱮᱱᱟᱜ ᱞᱤᱧ ᱵᱟᱲᱟᱭᱟ ᱠᱟᱨᱚᱱ᱾ ᱮ ᱵᱷᱟᱹᱭ, ᱢᱟᱞ ᱦᱟᱱᱛᱮ ᱠᱷᱚᱱ ᱦᱮᱡ ᱠᱚᱜ ᱠᱷᱟᱱ ᱫᱚ ᱪᱤᱠᱟᱹᱭ ᱠᱟᱹᱢᱤᱭᱟᱢᱟᱭ ᱟᱢᱟᱜ? ᱥᱤᱫᱷᱟᱹ ᱠᱟᱛᱷᱟ ᱠᱟᱱᱟ, ᱟᱹᱞᱤᱧ ᱫᱚ ᱠᱟᱹᱡ ᱱᱚᱣᱟ ᱰᱟᱭᱨᱮᱠᱴ ᱫᱷᱟᱨᱟ ᱞᱤᱧ ᱨᱚᱲᱟ, ᱟᱨ ᱱᱚᱣᱟ ᱯᱷᱮᱠᱴ ᱠᱟᱱᱟ᱾ ᱟᱫᱚ ᱱᱚᱣᱟ ᱡᱤᱱᱤᱥ ᱟᱵᱚ ᱱᱚᱣᱟ ᱡᱤᱱᱤᱥ ᱢᱮᱱᱴᱮᱱ ᱦᱩᱭ ᱟᱵᱚᱱᱟ᱾ ᱟᱵᱚ ᱱᱩᱱᱟᱹᱜ ᱵᱚᱱ ᱠᱤᱥᱟᱹᱬᱟ᱾ ᱦᱚᱞᱟ ᱨᱮ ᱩᱱᱤ ᱵᱤᱫᱷᱟᱭᱚᱠ ᱛᱟᱵᱚᱱ ᱥᱚᱨᱚᱥᱠᱚᱬᱟ ᱨᱤᱱᱤᱡ ᱦᱮᱡ ᱞᱮᱱᱟ, ᱩᱱᱤ ᱢᱮᱱᱮᱜᱼᱟᱭ ᱡᱮ ᱟᱵᱚ ᱫᱚ, ᱢᱟᱱᱮ ᱵᱩᱲᱦᱟᱱ ᱢᱩᱨᱢᱩ ᱦᱮᱡ ᱟᱭ ᱥᱚᱨᱚᱥᱠᱚᱬᱟ ᱵᱤᱫᱷᱟᱭᱚᱠ, ᱩᱱᱤ ᱢᱮᱱᱮᱜᱼᱟ ᱟᱹᱰᱤ ᱵᱚᱱ ᱠᱤᱥᱟᱹᱬᱟ᱾ ᱪᱮᱫ ᱮ ᱢᱮᱱᱟ, ᱪᱮᱫ ᱛᱮ ᱠᱤᱥᱟᱹᱬ? ᱞᱟᱠᱪᱟᱨ, ᱟᱵᱚᱣᱟᱜ ᱥᱚᱢᱟᱡᱽ ᱨᱮᱱᱟᱜ ᱥᱚᱝᱥᱠᱨᱤᱛᱤ ᱟᱹᱰᱤ ᱵᱚᱱ ᱞᱟᱦᱟ, ᱠᱤᱥᱟᱹᱬ ᱟᱵᱚᱱ᱾ ᱵᱟᱝᱟ, ᱥᱚᱢᱟᱡᱽ ᱥᱩᱢᱩᱝ ᱛᱮᱫᱚ ᱵᱟᱝᱟ, ᱟᱵᱚ ᱫᱚ ᱤᱠᱳᱱᱚᱢᱤᱠᱟᱞ ᱦᱚᱸ ᱟᱹᱰᱤ ᱯᱟᱣᱟᱨᱯᱷᱩᱞ ᱦᱚᱲ ᱠᱟᱱᱟ ᱵᱚᱱ, ᱞᱮᱠᱤᱱ ᱛᱤᱥ ᱦᱚᱸ ᱤᱠᱳᱱᱚᱢᱤᱥᱴ ᱞᱮᱠᱟ, ᱯᱩᱸᱡᱤᱯᱟᱹᱛᱤ ᱞᱮᱠᱟ ᱢᱮᱱᱴᱟᱞᱤᱴᱤ, ᱩᱭᱦᱟᱹᱨ ᱛᱟᱵᱚᱱ ᱵᱟᱵᱚᱱ ᱰᱮᱵᱷᱞᱚᱯ ᱞᱮᱜᱼᱟ᱾ ᱟᱹᱞᱤᱧ ᱚᱱᱟ ᱨᱮᱱᱟᱜ ᱯᱷᱚᱨᱢᱩᱞᱟ ᱞᱤᱧ ᱞᱟᱹᱭ ᱟᱵᱚᱱ ᱠᱟᱱᱟ, ᱠᱤᱥᱟᱹᱬᱚᱜ ᱨᱮᱱᱟᱜ ᱟᱹᱰᱤ ᱟᱬᱜᱟ᱾ ᱟᱨᱮ, ᱦᱟᱥᱟ ᱟᱵᱚ ᱴᱷᱮᱱ ᱜᱮ ᱢᱮᱱᱟᱜᱼᱟ ᱪᱮ? ᱦᱟᱥᱟ ᱟᱵᱚ ᱴᱷᱮᱱ ᱜᱮ ᱢᱮᱱᱟᱜᱼᱟ ᱪᱮ? ᱛᱮᱦᱮᱧ 64% ᱛᱟᱦᱮᱸ ᱠᱟᱱᱟ, ᱡᱟᱭᱦᱳᱠ, ᱛᱮᱦᱮᱧ 30 ᱜᱟᱱ ᱥᱟᱨᱮᱡ ᱟᱠᱟᱱᱟ, 30% ᱦᱟᱥᱟ᱾ ᱟᱨ 30% ᱦᱟᱥᱟ ᱨᱮᱜᱮ, ᱢᱟᱱᱮ, ᱢᱳᱨ ᱫᱮᱱ 50% ᱠᱷᱚᱱ ᱡᱟᱹᱥᱛᱤ ᱱᱤᱛᱚᱜ ᱢᱤᱱᱟᱨᱟᱞ ᱢᱮᱱᱟᱜᱼᱟ᱾ ᱢᱤᱱᱟᱨᱟᱞ ᱪᱷᱚᱲᱚ, ᱪᱮᱛᱟᱱ ᱨᱮᱱᱟᱜ ᱡᱟᱦᱟᱸ ᱡᱤᱱᱤᱥ ᱦᱟᱥᱟ, ᱪᱟᱥ, ᱪᱟᱥ ᱢᱟᱱᱮ ᱦᱩᱲᱩ, ᱦᱩᱲᱩ ᱟᱨ ᱜᱩᱦᱩᱢ, ᱦᱩᱲᱩ ᱦᱩᱭᱩᱜ ᱠᱟᱱᱟ, ᱦᱩᱲᱩ ᱠᱷᱚᱱ ᱜᱮ ᱪᱟᱣᱞᱮ ᱦᱩᱭᱩᱜᱼᱟ ᱪᱮ? ᱦᱩᱲᱩ ᱠᱷᱚᱱ ᱜᱮ ᱪᱟᱣᱞᱮ ᱦᱩᱭᱩᱜᱼᱟ ᱪᱮ? ᱯᱞᱟᱥᱴᱤᱠ ᱨᱮᱱᱟᱜ ᱪᱟᱣᱞᱮ ᱛᱮᱫᱚ ᱪᱤᱱ ᱞᱮᱠᱟ ᱵᱟᱵᱚᱱ ᱵᱟᱧᱪᱟᱜᱼᱟ, ᱵᱟᱵᱟᱡᱤᱭᱟᱜ ᱪᱟᱣᱞᱮ ᱛᱮᱫᱚ ᱵᱟᱵᱚᱱ ᱵᱟᱧᱪᱟᱜᱼᱟ᱾ ᱟᱫᱚ ᱦᱩᱲᱩ ᱡᱩᱫᱤ ᱟᱵᱚ ᱥᱟᱯᱳᱡᱽ ᱠᱚᱱᱴᱨᱳᱞ ᱟᱵᱚᱱ ᱟᱨ ᱦᱩᱲᱩ ᱨᱮᱱᱟᱜ ᱡᱩᱫᱤ ᱢᱤᱞ ᱵᱚᱱ ᱠᱷᱩᱞᱟᱹᱣᱟ ᱪᱟᱣᱞᱮ, ᱮᱱᱠᱷᱟᱱ MRP ᱠᱟᱛᱮ ᱟᱵᱚ ᱵᱚᱱ ᱟᱹᱠᱷᱨᱤᱧᱟ ᱪᱮ ᱵᱟᱝᱟ? ᱠᱤᱥᱟᱹᱬ ᱫᱟᱲᱮᱭᱟᱜᱼᱟ ᱵᱚᱱ ᱪᱮ? ᱛᱮᱦᱮᱧ ᱢᱟᱛᱠᱚᱢ ᱛᱮᱫᱚ ᱠᱷᱟᱹᱞᱤ ᱯᱟᱹᱨᱣᱟᱹ ᱨᱮᱱᱟᱜ ᱜᱮᱠᱚ ᱞᱟᱹᱭ ᱟᱵᱚᱱ ᱠᱟᱱᱟ, ᱞᱮᱠᱤᱱ ᱢᱟᱛᱠᱚᱢ ᱨᱮᱱᱟᱜ ᱛᱮᱦᱮᱧ ᱟᱹᱵᱤᱱ WWF ᱨᱮ ᱧᱮᱞ ᱵᱤᱱ ᱪᱮᱫ ᱠᱚ ᱡᱚᱢᱟ, ᱢᱟᱛᱠᱚᱢ ᱠᱚ ᱡᱚᱢᱟ᱾ 10,000 ᱴᱟᱠᱟ ᱠᱤᱞᱳ ᱪᱟᱞᱟᱜ ᱠᱟᱱᱟ᱾ ᱢᱟᱛᱠᱚᱢ ᱨᱮᱱᱟᱜ ᱨᱮᱴ 10,000 ᱴᱟᱠᱟ ᱠᱤᱞᱳ ᱞᱤᱧ ᱞᱟᱹᱭ ᱟᱯᱮᱭᱟ, ᱤᱱᱟᱹ ᱠᱷᱟᱱ ᱵᱚᱱ ᱠᱤᱥᱟᱹᱬᱚᱜᱼᱟ ᱪᱮ ᱵᱟᱝ? ᱟᱵᱚᱣᱟᱜ ᱢᱟ ᱯᱷᱤᱨᱤ ᱢᱮᱱᱟᱜᱼᱟ ᱪᱮ ᱵᱟᱝ? ᱢᱟᱛᱠᱚᱢ ᱟᱪᱟᱨ ᱛᱮᱦᱮᱧ 400 ᱴᱟᱠᱟ ᱠᱷᱚᱱ ᱡᱟᱹᱥᱛᱤ ᱪᱟᱞᱟᱜ ᱠᱟᱱᱟ᱾ ᱛᱮᱦᱮᱧ ᱚᱱᱟ ᱨᱮᱱᱟᱜ ᱪᱟᱣᱟᱱᱯᱨᱟᱥ 600 ᱴᱟᱠᱟ ᱠᱷᱚᱱ ᱡᱟᱹᱥᱛᱤ ᱫᱟᱢᱟ᱾ ᱛᱚ ᱟᱵᱚ ᱱᱚᱣᱟ ᱡᱤᱱᱤᱥ, ᱟᱵᱚ ᱢᱟᱱᱮ ᱠᱚᱢᱟᱨᱥᱤᱭᱟᱞ ᱨᱩᱯ ᱛᱮ ᱟᱵᱚ ᱡᱟᱦᱟᱸ ᱛᱤᱥ ᱵᱚᱱ ᱪᱮᱫᱚᱜᱼᱟ, ᱟᱵᱚᱣᱟᱜ ᱥᱟᱶᱛᱟ, ᱞᱟᱠᱪᱟᱨ, ᱟᱨᱦᱚᱸ ᱛᱤᱱᱟᱹᱜ ᱛᱟᱵᱚᱱ ᱥᱚᱨᱮᱥᱚᱜᱼᱟ, ᱠᱮᱴᱮᱡᱚᱜᱼᱟ, ᱚᱱᱟ ᱟᱯᱮ ᱯᱮ ᱤᱢᱟᱡᱤᱱ ᱫᱟᱲᱮᱭᱟᱜᱼᱟ᱾ ᱟᱫᱚ ᱟᱹᱞᱤᱧᱟᱜ ᱢᱮᱱ, ᱡᱩᱫᱤ ᱫᱷᱚᱱ ᱛᱟᱵᱚᱱ ᱦᱮᱡ ᱮᱱᱟ, ᱥᱟᱛᱛᱟ ᱦᱤᱡᱩᱜᱼᱟ᱾ ᱥᱟᱛᱛᱟ ᱢᱟᱱᱮ MLA, MP ᱵᱚᱱ ᱵᱮᱱᱟᱣ ᱫᱟᱲᱮᱭᱟᱠᱚᱣᱟ᱾ ᱟᱫᱚ ᱟᱹᱞᱤᱧᱟᱜ ᱢᱮᱱ ᱫᱚ ᱚᱱᱟᱛᱮ ᱫᱷᱚᱱ ᱦᱚᱸᱵᱚᱱ ᱟᱨᱡᱟᱣᱟ ᱟᱨ ᱟᱵᱚᱣᱟᱜ ᱥᱟᱶᱛᱟ ᱡᱟᱦᱟᱸ ᱢᱮᱱᱟᱜᱼᱟ, ᱥᱮᱨᱣᱟ ᱡᱟᱦᱟᱸ ᱢᱮᱱᱟᱜᱼᱟ, ᱱᱚᱣᱟ ᱦᱚᱸᱵᱚᱱ ᱵᱟᱧᱪᱟᱣ ᱫᱟᱲᱮᱭᱟᱜᱼᱟ᱾ ᱟᱨ ᱵᱟᱝᱠᱷᱟᱱ ᱨᱮᱸᱜᱮᱡ ᱛᱮᱫᱚ ᱵᱟᱭ ᱵᱟᱧᱪᱟᱜᱼᱟ᱾ ᱦᱤᱱᱫᱤ ᱛᱮᱠᱚ ᱢᱮᱱᱟ, "भूखे पेट हरि का भजन ना होय, भूखे पेट हरि का भजन ना होय।" ᱢᱟᱱᱮ ᱨᱮᱸᱜᱮᱡ ᱛᱮᱫᱚ ᱵᱚᱸᱜᱟ ᱦᱟᱜ ᱵᱟᱠᱷᱮᱬ ᱦᱚᱸ ᱵᱟᱢ ᱜᱟᱱᱟ᱾ ᱦᱮᱸ ᱪᱮ? ᱟᱫᱚ ᱚᱠᱛᱚ ᱠᱚ ᱠᱚᱢ ᱜᱮᱭᱟ᱾ ᱡᱟᱭᱦᱳᱠ, ᱡᱟᱦᱟᱸ ᱛᱤᱱᱟᱹᱜ ᱜᱮᱞᱤᱧ ᱞᱟᱹᱭ ᱠᱮᱫ, ᱟᱹᱞᱤᱧᱟᱜ ᱫᱚ ᱯᱷᱮᱠᱴ ᱠᱟᱛᱷᱟ ᱞᱤᱧ ᱞᱟᱹᱭ ᱠᱮᱜᱼᱟ᱾ ᱠᱟᱹᱡ ᱫᱷᱟᱨᱟ ᱡᱟᱦᱟᱱᱟᱜ ᱠᱚ ᱡᱩᱫᱤ ᱚᱱᱠᱟ ᱵᱟᱹᱲᱤᱡ ᱟᱠᱟᱫ ᱞᱤᱧ, ᱨᱚᱲ ᱵᱟᱹᱲᱛᱤ ᱟᱠᱟᱫ ᱞᱤᱧ, ᱟᱞᱚᱵᱚᱱ ᱟᱹᱲᱤᱥᱚᱜ ᱢᱟ᱾ ᱟᱨ ᱟᱹᱞᱤᱧᱟᱜ ᱫᱚ ᱠᱟᱹᱡ ᱱᱚᱣᱟ ᱥᱴᱟᱭᱤᱞ ᱜᱮ, ᱟᱨᱦᱚᱸ ᱰᱟᱭᱨᱮᱠᱴ ᱞᱤᱧ ᱨᱚᱲᱟ, ᱞᱮᱠᱤᱱ ᱛᱚ ᱦᱟᱸᱜ ᱥᱟᱢᱟᱡᱤᱠ ᱢᱚᱧᱪᱚ ᱠᱟᱱᱟ, ᱥᱟᱢᱟᱡᱤᱠ ᱢᱚᱧᱪᱚ ᱠᱟᱱᱟ, ᱚᱱᱟᱛᱮ ᱟᱹᱰᱤ ᱵᱟᱹᱲᱛᱤ ᱫᱚ ᱵᱟᱝ ᱜᱟᱱᱚᱜᱼᱟ᱾ ᱛᱮᱦᱮᱧ ᱫᱚ ᱟᱵᱚ ᱞᱟᱦᱟᱱᱛᱤ ᱞᱟᱹᱜᱤᱫ ᱥᱚᱢᱟᱡᱽ ᱟᱨ ᱟᱵᱚ ᱛᱮᱦᱮᱧ ᱟᱥᱮᱠᱟ ᱞᱮᱠᱟᱱ ᱛᱟᱦᱮᱸ, ᱡᱟᱦᱟᱸ ᱛᱮᱦᱮᱧ ᱱᱚᱣᱟᱭ ᱠᱟᱹᱢᱤ ᱠᱮᱜᱼᱟ, ᱟᱹᱞᱤᱧ ᱞᱤᱧ ᱥᱟᱨᱦᱟᱣᱮᱭᱟ ᱟᱥᱮᱠᱟ ᱳᱰᱤᱥᱟ, ᱡᱮ ᱱᱩᱱ ᱢᱟᱨᱟᱝᱟᱜ ᱠᱟᱹᱢᱤ ᱦᱚᱨᱟ ᱠᱤᱱ ᱥᱟᱠᱥᱮᱥ ᱦᱚᱪᱚ ᱠᱮᱜᱼᱟ᱾ ᱱᱚᱣᱟ ᱥᱟᱠᱥᱮᱥ ᱞᱟᱹᱜᱤᱫ ᱥᱟᱱᱟᱢ ᱟᱥᱮᱠᱟ ᱨᱮᱱ ᱠᱟᱹᱢᱤᱭᱟᱹ ᱠᱚᱞᱤᱧ ᱥᱟᱭ ᱥᱟᱭ ᱞᱤᱧ ᱥᱟᱨᱦᱟᱣ ᱠᱚᱣᱟ᱾ ᱟᱨ ᱛᱮᱦᱮᱧ ᱡᱟᱦᱟᱸ ᱜᱮ ᱟᱯᱮ ᱯᱮ ᱦᱮᱡ ᱟᱠᱟᱱ ᱛᱟᱵᱚᱱᱟ, ᱡᱟᱦᱟᱸ ᱠᱚᱨᱮ ᱠᱷᱚᱱ ᱜᱮ ᱵᱷᱮᱜᱟᱨ ᱮᱴᱟᱜ ᱮᱴᱟᱜ ᱯᱚᱱᱚᱛ ᱠᱷᱚᱱ ᱯᱮ ᱦᱮᱡ ᱟᱠᱟᱱᱟ, ᱟᱯᱮ ᱦᱚᱸᱞᱤᱧ ᱥᱟᱨᱦᱟᱣ ᱯᱮᱭᱟ ᱡᱮ ᱱᱚᱝᱠᱟᱱᱟᱜ ᱫᱩᱯᱲᱩᱵ ᱞᱟᱹᱜᱤᱫ ᱛᱮᱦᱮᱧ ᱟᱯᱮ ᱦᱚᱸ ᱤᱪᱪᱷᱟ ᱛᱟᱯᱮ ᱢᱮᱱᱟᱜᱼᱟ ᱠᱤ ᱠᱩᱪ ᱛᱚ ᱵᱟᱛᱟᱭᱮᱜᱟ, ᱡᱟᱦᱟᱱᱟᱜ ᱢᱟᱠᱚ ᱞᱟᱹᱭᱟ᱾ ᱟᱫᱚ ᱚᱱᱟ ᱞᱟᱹᱜᱤᱫ ᱛᱮ ᱠᱟᱹᱡ ᱫᱷᱟᱨᱟ ᱵᱷᱮᱜᱟᱨ ᱫᱷᱟᱨᱟ ᱞᱤᱧ ᱞᱟᱹᱭ ᱠᱮᱜᱼᱟ ᱡᱮ ᱟᱵᱚᱣᱟᱜ ᱵᱚᱭᱦᱟ ᱱᱚᱣᱟ ᱦᱚᱸ ᱨᱤᱥᱛᱟ ᱢᱮᱱᱟᱜᱼᱟ, ᱟᱵᱚ ᱵᱚᱱ ᱵᱤᱪᱟᱹᱨᱟ, ᱦᱮᱸ ᱪᱮ? ᱟᱨ ᱫᱤᱥᱚᱢ ᱱᱚᱣᱟ ᱛᱮ ᱪᱟᱞᱟᱜ ᱠᱟᱱᱟ, ᱢᱮᱱᱟᱠᱚ ᱫᱤᱥᱚᱢ ᱫᱚ ᱩᱱᱤ ᱟᱹᱪᱩᱨᱟ ᱡᱟᱦᱟᱸᱭ ᱛᱤᱨᱮ ᱠᱟᱜᱚᱡᱽ ᱠᱚᱞᱚᱢ ᱟᱨ ᱡᱟᱦᱟᱸᱭ ᱛᱤᱨᱮ ᱛᱤᱨᱭᱳ ᱵᱟᱱᱟᱢ, ᱩᱱᱤ ᱢᱟᱱᱮ ᱜᱟᱹᱭ ᱠᱚᱭ ᱟᱹᱪᱩᱨ ᱠᱚ᱾ ᱟᱫᱚ ᱫᱤᱥᱚᱢ ᱟᱹᱪᱩᱨ ᱞᱟᱹᱜᱤᱫ ᱱᱚᱣᱟ ᱯᱟᱲᱦᱟᱜ ᱦᱩᱭᱩᱜᱼᱟ, ᱦᱮᱸ ᱪᱮ? ᱱᱚᱣᱟ ᱵᱚᱱ ᱯᱟᱲᱦᱟᱣᱟ, ᱟᱨ ᱱᱚᱣᱟ ᱵᱚᱱ ᱯᱟᱲᱦᱟᱣ ᱞᱮᱠᱷᱟᱱ ᱱᱟᱹᱭ ᱵᱚᱱ ᱤᱢᱯᱚᱨᱴᱮᱱᱴ ᱵᱚᱱ ᱴᱷᱤᱠᱟᱹᱭᱟ᱾ ᱟᱹᱞᱤᱧᱟᱜ ᱫᱚ ᱢᱮᱱ ᱱᱚᱝᱠᱟ ᱛᱟᱦᱮᱱᱟ, ᱟᱨ ᱤᱱᱟᱹ ᱠᱚ ᱢᱮᱱ ᱠᱟᱛᱮᱫ ᱜᱮ ᱟᱹᱞᱤᱧᱟᱜ ᱱᱚᱣᱟ ᱠᱷᱟᱴᱚ ᱢᱟᱪᱷᱟᱛᱮ ᱟᱹᱞᱤᱧᱟᱜ ᱠᱟᱛᱷᱟ ᱫᱚ ᱱᱚᱰᱮ ᱞᱤᱧ ᱠᱮᱪᱮᱫᱟ ᱟᱨ ᱱᱚᱰᱮ ᱜᱮᱞᱤᱧ ᱰᱩᱜᱤᱭᱟ᱾ ᱟᱨ ᱟᱯᱮ ᱟᱸᱡᱚᱢ ᱞᱟᱹᱜᱤᱫ ᱛᱮ ᱟᱹᱰᱤᱜᱟᱱ ᱵᱚᱭᱦᱟ ᱠᱚ ᱦᱟᱱᱛᱮ ᱠᱚ ᱫᱩᱲᱩᱵ ᱮᱱᱟ, ᱚᱱᱟ ᱞᱟᱹᱜᱤᱫ ᱞᱤᱧ ᱥᱟᱨᱦᱟᱣ ᱠᱚᱣᱟ ᱥᱟᱱᱟᱢ ᱠᱚ᱾ ᱟᱨ ᱟᱹᱰᱤ ᱟᱹᱰᱤ ᱫᱷᱚᱱᱭᱚᱵᱟᱫ, ᱟᱹᱰᱤ ᱟᱹᱰᱤ thank you ᱟᱨ ᱡᱚᱦᱟᱨ᱾